ᱤᱛᱤ ᱢᱩᱨᱢᱩ ᱟᱨ ᱥᱟᱶᱛᱮᱱ ᱠᱚᱣᱟᱜ ᱵᱟᱦᱟ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱛᱟᱦᱮᱸ ᱠᱟᱱᱟᱭ ᱤᱛᱤ ᱢᱩᱨᱢᱩ᱾ ᱱᱤᱭᱟᱹ ᱛᱟᱭᱱᱚᱢ ᱫᱚ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱠᱟᱯᱩᱢᱚᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱥᱚᱨᱳᱡᱤᱱᱤ ᱦᱟᱸᱥᱫᱟ ᱥᱟᱶᱛᱮᱱ ᱠᱚᱣᱟᱜ ᱥᱮᱨᱮᱧ, ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱥᱮᱨᱮᱧ᱾ ᱥᱮᱨᱮᱧ ᱵᱮᱜᱚᱨ ᱟᱨ ᱯᱮ ᱟᱸᱡᱚᱢᱟ ᱠᱳᱚᱯᱟᱨᱮᱴᱤᱵᱷ ᱛᱟᱞᱟᱛᱮ ᱥᱟᱶᱛᱟ ᱨᱮᱭᱟᱜ ᱩᱛᱱᱟᱹᱣ ᱵᱟᱵᱚᱫ ᱛᱮ ᱚᱢᱨᱤᱛ ᱠᱩᱢᱟᱨ ᱥᱚᱨᱮᱱ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱱᱟᱭ ᱨᱟᱵᱚᱱ ᱵᱟᱥᱠᱮ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱧᱩᱢ ᱩᱨᱩᱢ ᱥᱮᱨᱮᱧ ᱵᱟᱰᱚᱦᱤ ᱨᱩᱥᱤᱠᱤᱭᱟᱹ ᱥᱚᱱᱫᱷᱟ ᱢᱩᱠᱷᱳᱯᱟᱫᱽᱫᱷᱟᱭ ᱛᱟᱭᱚᱢ ᱥᱮᱨᱮᱧ ᱥᱟᱶ ᱨᱩ ᱨᱟᱦᱟ ᱡᱮᱜᱮᱫ ᱨᱤᱱᱤᱡ ᱟᱨᱦᱚᱸ ᱢᱤᱫ ᱤᱯᱤᱞ ᱫᱚᱭ ᱦᱟᱹᱥᱩᱨ ᱮᱱᱟ᱾ ᱫᱷᱩᱲᱤ ᱫᱷᱟᱹᱨᱛᱤ ᱵᱟᱹᱜᱤᱭᱟᱜ ᱱᱟ ᱨᱩ ᱨᱟᱦᱟ ᱡᱚᱲᱟᱣ ᱥᱟᱶ ᱥᱮᱨᱮᱧᱤᱭᱟᱹ ᱵᱟᱯᱯᱤ ᱞᱟᱦᱲᱤ ᱫᱚ᱾ ᱩᱢᱮᱨ ᱛᱟᱭ ᱫᱚ ᱦᱩᱭ ᱞᱮᱱᱟ 49 ᱥᱮᱨᱢᱟ᱾ ᱢᱤᱫ ᱪᱟᱸᱫᱚ ᱫᱷᱩᱨᱤᱭᱟᱹ ᱦᱟᱥᱯᱟᱛᱟᱞ ᱨᱮ ᱵᱷᱩᱨᱛᱤ ᱞᱮᱱ ᱛᱟᱭᱚᱢ ᱚᱛᱮ ᱢᱟᱦᱟ ᱦᱤᱞᱚᱜ ᱚᱲᱟᱜ ᱨᱮᱭ ᱨᱩᱣᱟᱹᱲ ᱦᱮᱡ ᱞᱮᱱᱟ᱾ ᱚᱲᱟᱜ ᱨᱩᱣᱟᱹᱲ ᱦᱮᱡ ᱛᱟᱭᱚᱢ ᱜᱮ ᱟᱨᱦᱚᱸ ᱦᱚᱲᱢᱚ ᱵᱟᱹᱲᱤᱡ ᱮᱱᱟ᱾ ᱛᱩᱲᱤᱜᱷᱩᱲᱤ ᱦᱟᱥᱯᱟᱛᱟᱞ ᱟᱹᱜᱩ ᱛᱟᱭᱚᱢ ᱧᱤᱫᱟᱹ 11 ᱴᱟᱲᱟᱝ 45 ᱴᱤᱲᱤᱡ ᱨᱮ ᱩᱱᱤ ᱫᱚᱭ ᱦᱟᱱᱟ ᱯᱩᱨᱤᱭᱮᱱᱟ᱾ ᱫᱤᱱ ᱠᱟᱞᱚᱢ ᱦᱚᱸ ᱩᱱᱤ ᱫᱚ ᱠᱳᱵᱷᱤᱰ ᱛᱮᱭ ᱞᱚᱦᱚ ᱡᱩᱨᱤ ᱞᱮᱱᱟ᱾ ᱜᱟᱯᱟ ᱢᱩᱢᱵᱟᱭ ᱨᱮᱭᱟᱜ ᱯᱟᱣᱟᱱ ᱦᱟᱝᱥ ᱢᱚᱦᱟ ᱥᱚᱥᱟᱱ ᱨᱮ ᱵᱟᱯᱯᱤ ᱞᱟᱦᱲᱤᱭᱟᱜ ᱢᱩᱪᱟᱹᱫ ᱠᱟᱹᱢᱤ ᱦᱚᱨᱟ ᱠᱚ ᱠᱟᱹᱢᱤᱭᱟ᱾ 1952 ᱥᱟᱞᱮ ᱨᱮᱭᱟᱜ 27 ᱱᱚᱵᱷᱮᱢᱵᱚᱨ ᱦᱤᱞᱚᱜ ᱡᱚᱞᱯᱟᱭᱜᱩᱲᱤ ᱨᱮ ᱵᱟᱯᱯᱤ ᱞᱟᱦᱲᱤ ᱫᱚᱭ ᱡᱟᱱᱟᱢ ᱞᱮᱱᱟ᱾ ᱟᱥᱚᱞ ᱧᱩᱛᱩᱢ ᱫᱚ ᱟᱞᱳᱠᱮᱥ ᱞᱟᱦᱲᱤ, ᱟᱯᱟᱛ ᱚᱯᱚᱨᱮᱥ ᱞᱟᱦᱲᱤ ᱟᱨ ᱜᱚᱜᱚ ᱵᱟᱸᱥᱩᱨᱤ ᱞᱟᱦᱲᱤ᱾ ᱵᱟᱱᱟ ᱦᱚᱲ ᱜᱮᱠᱤᱱ ᱛᱟᱦᱮᱸ ᱠᱟᱱᱟ ᱥᱮᱨᱮᱧ ᱨᱩᱥᱤᱠᱟ᱾ 3 ᱥᱮᱨᱢᱟ ᱩᱢᱮᱨ ᱨᱮᱜᱮ ᱛᱟᱵᱞᱟ ᱨᱩ ᱠᱷᱚᱱᱟᱜ ᱮᱛᱚᱦᱚᱵ ᱫᱚ᱾ 1975 ᱥᱟᱞᱮ ᱨᱮᱱᱟᱜ ᱦᱤᱱᱫᱤ ᱯᱷᱤᱞᱢ ᱡᱟᱠᱷᱢᱤ ᱠᱷᱚᱱ ᱟᱡᱟᱜ ᱨᱩ ᱨᱟᱦᱟ ᱨᱮᱱᱟᱜ ᱮᱛᱚᱦᱚᱵ ᱡᱤᱵᱚᱱ ᱫᱚ᱾ 80 ᱠᱷᱚᱱ 90 ᱫᱚᱥᱚᱠ ᱨᱮ ᱢᱤᱫ ᱠᱷᱚᱱ ᱢᱤᱫ ᱦᱤᱴ ᱯᱷᱤᱞᱢ ᱨᱮ ᱟᱭᱢᱟ ᱜᱚᱴᱟᱝ ᱥᱮᱨᱮᱧ ᱦᱚᱸ ᱥᱤᱨᱯᱷᱟᱹᱭ ᱮᱢ ᱦᱚᱴᱚ ᱟᱠᱟᱫᱼᱟ᱾ ᱰᱤᱥᱠᱳ ᱰᱟᱱᱥᱟᱨ, ᱪᱚᱞᱛᱮ ᱪᱚᱞᱛᱮ, ᱥᱟᱨᱟᱵᱤ, ᱱᱚᱢᱚᱠ ᱦᱟᱞᱟᱞ ᱠᱚᱨᱮ ᱦᱚᱸ ᱨᱟᱦᱟᱭ ᱛᱟᱨᱠᱚ ᱟᱠᱟᱫᱟ᱾ 2012 ᱥᱟᱞᱮ ᱨᱮ ᱵᱟᱯᱤ ᱞᱟᱦᱤᱲᱤ ᱫᱚ ᱵᱤᱥᱮᱥ ᱯᱷᱤᱞᱢ ᱯᱩᱨᱚᱥᱠᱟᱨ, 2015 ᱨᱮ ᱵᱤᱥᱮᱥ ᱞᱟᱭᱤᱯᱷ ᱴᱟᱭᱤᱢ ᱟᱣᱟᱨᱰ ᱦᱚᱸᱭ ᱦᱟᱢᱮᱴ ᱟᱠᱟᱫᱟ᱾ 2016 ᱨᱮ ᱢᱚᱦᱟᱱᱟᱭᱚᱠ ᱢᱟᱹᱱ ᱠᱚ ᱪᱟᱞ ᱟᱠᱟᱣᱟᱫᱮᱭᱟ᱾ 2019 ᱥᱟᱞᱮ ᱨᱮ ᱦᱟᱢᱮᱴ ᱟᱠᱟᱫᱟᱭ ᱵᱚᱝᱜᱚ ᱵᱷᱩᱥᱚᱱ᱾ ᱯᱚᱱᱚᱛ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ ᱩᱱᱤᱭᱟᱜ ᱫᱩᱠᱷᱟᱹᱫ ᱵᱟᱨᱛᱮ ᱨᱮ ᱢᱮᱱ ᱠᱮᱫᱼᱟ, ᱡᱩᱜᱮ ᱡᱩᱜᱮ ᱦᱟᱹᱵᱤᱡ ᱵᱟᱯᱤ ᱞᱟᱦᱤᱲᱤᱭᱟᱜ ᱥᱮᱨᱮᱧ ᱫᱚ ᱩᱭᱦᱟᱹᱨ ᱛᱟᱦᱮᱱᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱵᱟᱯᱤ ᱞᱟᱦᱤᱲᱤ ᱦᱟᱱᱟᱯᱩᱨᱤᱭᱮᱱ ᱨᱮ ᱫᱩᱠᱷᱟᱹᱫ ᱟᱲᱟᱝ ᱛᱮ ᱢᱮᱱ ᱠᱮᱫᱼᱟ, ᱩᱛᱛᱚᱨ ᱵᱚᱝᱜᱚ ᱨᱤᱱᱤᱡ ᱱᱩᱭ ᱦᱚᱯᱚᱱ ᱟᱯᱱᱮᱭᱟᱜ ᱟᱹᱛᱷᱟᱹᱢ ᱠᱩᱨᱩᱢᱩᱴᱩ ᱠᱷᱟᱹᱛᱤᱨ ᱱᱚᱣᱟ ᱢᱟᱹᱱ ᱫᱚᱭ ᱟᱸᱜᱚᱪ ᱟᱠᱟᱫᱟ᱾ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ ᱫᱚ ᱟᱡᱟᱜ ᱫᱩᱠᱷᱟᱹᱫ ᱵᱟᱨᱛᱮ ᱨᱮ ᱢᱮᱱ ᱟᱠᱟᱫᱟ, ᱵᱟᱯᱤ ᱞᱟᱦᱤᱲᱤ ᱫᱚᱭ ᱛᱟᱦᱮᱸ ᱠᱟᱱᱟ ᱧᱩᱛᱩᱢᱟᱱ ᱥᱮᱨᱮᱧᱤᱭᱟᱹ ᱨᱩ ᱨᱟᱦᱟ ᱡᱚᱲᱟᱣᱤᱡ᱾ ᱩᱱᱤᱭᱟᱜ ᱥᱮᱨᱮᱧ ᱫᱚ ᱮᱠᱮᱱ ᱵᱷᱟᱨᱚᱛ ᱨᱮᱫᱚ ᱵᱟᱝ, ᱵᱤᱫᱮᱥ ᱨᱮᱦᱚᱸ ᱧᱩᱛᱩᱢ ᱮ ᱦᱟᱹᱨ ᱟᱠᱟᱫᱟ᱾ ᱫᱩᱠ ᱮ ᱥᱚᱫᱚᱨ ᱠᱮᱫᱼᱟ ᱡᱚᱜᱚ ᱫᱤᱥᱚᱢ ᱜᱚᱢᱠᱮ ᱢᱟᱱᱚᱛᱟᱱ ᱮᱢ ᱵᱷᱮᱝᱠᱟᱭᱟ ᱱᱟᱭᱰᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱦᱚᱸ ᱫᱩᱠᱷᱟᱹᱫ ᱵᱟᱨᱛᱮᱭ ᱥᱚᱫᱚᱨ ᱟᱠᱟᱫᱼᱟ᱾ ᱢᱤᱫ ᱴᱩᱭᱤᱴ ᱵᱟᱨᱛᱮ ᱨᱮ ᱢᱟᱱᱚᱛᱟᱱ ᱢᱳᱫᱤ ᱫᱚᱭ ᱢᱮᱱ ᱠᱮᱫᱼᱟ, ᱵᱟᱯᱤ ᱞᱟᱦᱤᱲᱤᱭᱟᱜ ᱨᱩ ᱨᱟᱦᱟ ᱫᱚ ᱟᱹᱰᱤ ᱢᱚᱡᱽ ᱵᱷᱟᱵᱽᱛᱮᱭ ᱥᱟᱵ ᱨᱟᱠᱟᱵ ᱟᱠᱟᱫᱼᱟ᱾ ᱫᱤᱥᱚᱢ ᱨᱮ ᱫᱤᱱᱟᱹᱢ ᱦᱤᱞᱳᱜᱟᱜ ᱠᱳᱨᱳᱱᱟ ᱩᱱᱩᱪᱟᱹᱲ ᱫᱚ ᱟᱹᱰᱤ ᱛᱮᱫ ᱜᱮ ᱠᱚᱢ ᱟᱠᱟᱱᱟ᱾ ᱚᱱᱟ ᱥᱟᱶᱛᱮ ᱵᱟᱲᱦᱟᱣ ᱟᱠᱟᱱᱟ ᱜᱚᱡ ᱜᱩᱨ ᱨᱮᱱᱟᱜ ᱞᱮᱠᱷᱟ᱾ ᱛᱮᱦᱮᱧ ᱥᱮᱛᱟᱜᱟᱜ ᱦᱚᱲᱢᱚ ᱥᱟᱶᱟᱨ ᱢᱚᱱᱛᱨᱚᱠᱟᱜ ᱫᱚᱯᱛᱚᱨ ᱠᱷᱚᱱ ᱩᱪᱷᱟᱹᱱ ᱟᱠᱟᱱ ᱵᱩᱞᱮᱴᱤᱱ ᱞᱮᱠᱟᱛᱮ ᱵᱟᱲᱟᱭ ᱧᱟᱢ ᱟᱠᱟᱱᱟ, ᱯᱟᱨᱚᱢᱮᱱ 24 ᱜᱷᱚᱱᱴᱟ ᱨᱮ ᱱᱟᱣᱟ ᱠᱟᱨᱛᱮ ᱠᱚ ᱯᱟᱲᱟᱣ ᱟᱠᱟᱱᱟ 30,615 ᱡᱚᱱᱟ᱾ ᱦᱚᱞᱟᱱᱚᱜ ᱱᱚᱣᱟ ᱨᱮᱱᱟᱜ ᱞᱮᱠᱷᱟ ᱛᱟᱦᱮᱸ ᱠᱟᱱᱟ 27,409᱾ ᱱᱚᱣᱟ ᱚᱠᱛᱚ ᱨᱮᱠᱚ ᱯᱷᱟᱹᱨᱭᱟᱹ ᱟᱠᱟᱱᱟ 82,988᱾ ᱱᱤᱛᱚᱜ ᱛᱤᱠᱤᱪᱷᱟ ᱨᱮ ᱢᱮᱱᱟᱜ ᱠᱚᱣᱟ 3,20,240 ᱡᱚᱱᱟ ᱨᱳᱜᱤ᱾ ᱠᱳᱵᱷᱤᱰ ᱴᱤᱠᱟᱹᱠᱚᱨᱚᱱ ᱨᱮ ᱟᱨᱦᱚᱸ ᱢᱟᱭᱤᱞ ᱯᱷᱚᱞᱚᱠ ᱟᱨᱡᱟᱣ ᱟᱠᱟᱫᱟᱭ ᱵᱷᱟᱨᱚᱛ ᱫᱚ᱾ ᱢᱚᱴ ᱵᱷᱮᱠᱥᱤᱱ ᱰᱳᱡᱽ ᱮᱢ ᱨᱮᱭᱟᱜ ᱞᱮᱠᱷᱟ 134 ᱠᱟᱨᱳᱲ ᱠᱷᱚᱱᱟᱜ ᱦᱚᱸ ᱯᱟᱨᱚᱢ ᱟᱠᱟᱱᱟ᱾ ᱫᱤᱥᱚᱢ ᱨᱮᱭᱟᱜ ᱦᱚᱲᱢᱚ ᱥᱟᱶᱟᱨ ᱢᱚᱱᱛᱨᱚᱠᱟᱜ ᱵᱮᱣᱨᱟ ᱞᱮᱠᱟᱛᱮ, ᱯᱟᱨᱚᱢᱮᱱ 24 ᱜᱷᱚᱱᱴᱟ ᱨᱮ 37 ᱞᱟᱠᱷ ᱠᱷᱚᱱᱟᱜ ᱵᱟᱹᱲᱛᱤ ᱴᱤᱠᱟᱹ ᱰᱳᱡᱽ ᱮᱢ ᱟᱠᱟᱱᱟ᱾ ᱱᱤᱛᱚᱜ ᱦᱟᱹᱵᱤᱡ ᱛᱮ ᱵᱩᱥᱴᱟᱨ ᱰᱳᱡᱽ ᱮᱢ ᱟᱠᱟᱱᱟ 1 ᱠᱟᱨᱳᱲ 39 ᱞᱟᱠᱷ᱾ ᱠᱳᱪᱵᱤᱦᱟᱨ ᱨᱮ ᱵᱟᱵᱩᱦᱟᱴ ᱨᱮ ᱵᱤᱨ ᱪᱤᱞᱟ ᱨᱟᱭᱟᱜ 15 ᱯᱷᱩᱴ ᱩᱥᱩᱞ ᱢᱩᱴᱷᱟᱹᱱ ᱛᱷᱟᱯᱚᱱᱚᱜᱼᱟ ᱟᱨ ᱟᱡᱟᱜ ᱧᱩᱛᱩᱢ ᱛᱮ ᱰᱟᱦᱟᱨ ᱨᱮᱱᱟᱜ ᱧᱩᱛᱩᱢ ᱦᱚᱸ ᱦᱩᱭᱩᱜᱚᱜᱼᱟ ᱢᱮᱱᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚᱭ ᱢᱮᱱ ᱟᱠᱟᱫᱟ᱾ ᱛᱮᱦᱮᱧ ᱠᱳᱪᱵᱤᱦᱟᱨ ᱨᱮᱭᱟᱜ ᱥᱤᱫᱽᱫᱷᱮᱥᱥᱚᱨᱤ ᱨᱮ ᱪᱤᱞᱞᱟᱨᱟᱭ ᱦᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱦᱤᱥᱤᱨ ᱛᱟᱭᱚᱢ ᱢᱤᱫ ᱦᱮᱞᱢᱮᱞ ᱨᱮ ᱩᱱᱤ ᱫᱚᱭ ᱢᱮᱱ ᱠᱮᱫᱼᱟ, ᱠᱳᱪ ᱨᱟᱡᱽᱵᱚᱝᱥᱤ ᱥᱟᱶᱛᱟ ᱨᱤᱱᱤᱡ ᱱᱩᱭ ᱟᱹᱜᱩᱣᱟᱹᱱ ᱵᱤᱨ ᱵᱟᱱᱴᱟ ᱢᱟᱱᱣᱟ ᱦᱟᱜ ᱠᱟᱛᱷᱟ ᱫᱤᱥᱚᱢ ᱨᱮ ᱯᱚᱲᱦᱚᱱ ᱦᱚᱨᱟ ᱨᱮ ᱪᱤᱞᱟᱨᱟᱭᱟᱜ ᱱᱟᱜᱟᱢ ᱦᱚᱸ ᱥᱮᱵᱮᱫ ᱦᱩᱭᱩᱜᱼᱟ ᱢᱮᱱᱛᱮ ᱩᱱᱤ ᱫᱚᱭ ᱢᱮᱱ ᱠᱮᱫᱼᱟ᱾ 2 ᱥᱮᱨᱢᱟ ᱛᱟᱭᱚᱢ ᱯᱚᱱᱚᱛ ᱨᱮᱭᱟᱜ ᱯᱨᱟᱛᱷᱚᱢᱤᱠ ᱟᱨ ᱩᱪᱪᱚ ᱯᱨᱟᱛᱷᱚᱢᱤᱠ ᱥᱠᱩᱞ ᱪᱷᱟᱴᱠᱟ ᱫᱚ ᱛᱮᱦᱮᱧ ᱟᱹᱰᱤ ᱨᱟᱹᱥᱠᱟᱹ ᱜᱮ ᱜᱤᱫᱽᱨᱟᱹ ᱠᱚ ᱧᱮᱞᱚᱜ ᱠᱟᱱ ᱛᱟᱦᱮᱸᱱ᱾ ᱡᱷᱤᱡ ᱮᱱᱟ ᱥᱟᱱᱟᱢ ᱯᱨᱟᱛᱷᱚᱢᱤᱠ ᱟᱨ ᱩᱪᱪᱚ ᱯᱨᱟᱛᱷᱚᱢᱤᱠ ᱥᱟᱱᱟᱢ ᱥᱚᱨᱠᱟᱨᱤ ᱥᱠᱩᱞ, ᱢᱮᱱᱠᱷᱟᱱ ᱥᱟᱱᱟᱢ ᱡᱟᱭᱜᱟ ᱨᱮ ᱠᱳᱵᱷᱤᱰ ᱟᱹᱨᱤ ᱢᱟᱱᱟᱣ ᱪᱮᱛᱟᱱ ᱱᱚᱡᱚᱨ ᱠᱚ ᱮᱢ ᱟᱠᱟᱫᱟ ᱢᱟᱪᱮᱛ, ᱢᱟᱪᱮᱛᱟᱹᱱᱤ ᱟᱨ ᱥᱮᱪᱮᱫ ᱠᱟᱹᱢᱤᱭᱟᱹ ᱠᱚ᱾ ᱠᱳᱨᱳᱱᱟ ᱢᱟᱦᱟᱢᱟᱨᱤ ᱨᱮᱱᱟᱜ ᱵᱚᱛᱚᱨ ᱮᱛᱚᱢ ᱠᱟᱛᱮ ᱜᱤᱫᱽᱨᱟᱹ ᱠᱚ ᱥᱠᱩᱞ ᱠᱚ ᱦᱮᱡ ᱥᱮᱴᱮᱨ ᱮᱱ ᱨᱮ ᱨᱟᱹᱥᱠᱟᱹ ᱮᱱᱟ ᱠᱚ ᱯᱟᱹᱴᱷᱩᱣᱟᱹ, ᱢᱟᱪᱮᱛ ᱟᱨ ᱮᱸᱜᱟᱛ ᱟᱯᱟᱛ ᱠᱚ᱾ ᱫᱤᱥᱚᱢ ᱡᱟᱠᱟᱛ ᱨᱮ ᱛᱮᱦᱮᱧ ᱢᱟᱹᱱ ᱥᱟᱛᱟᱞᱟᱜ ᱥᱚᱱᱛᱚ ᱨᱚᱵᱤᱫᱟᱥ ᱟᱜ ᱡᱟᱱᱟᱢ ᱢᱟᱦᱟ ᱠᱚ ᱯᱟᱞᱟᱣᱮᱫ ᱠᱟᱱᱟ᱾ ᱩᱱᱤ ᱫᱚ ᱩᱛᱛᱚᱨ ᱵᱷᱟᱨᱚᱛ ᱨᱤᱱᱤᱡ ᱵᱷᱚᱠᱛᱤ ᱟᱸᱫᱳᱲᱤᱭᱟᱹ ᱵᱮᱵᱮᱱᱟᱣᱤᱡ ᱮ ᱛᱟᱦᱮᱸ ᱠᱟᱱᱟ᱾ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ ᱥᱚᱱᱛ ᱨᱚᱵᱤᱫᱟᱥ ᱟᱜ ᱥᱮᱨᱢᱟ ᱯᱩᱨᱟᱹᱣ ᱡᱟᱱᱟᱢ ᱢᱟᱦᱟ ᱨᱮ ᱢᱟᱱᱣᱟ ᱠᱚ ᱛᱷᱩᱢ ᱮ ᱪᱟᱞ ᱟᱠᱟᱣᱟᱫ ᱠᱚᱣᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱯᱷᱩᱱᱟᱹᱨᱜᱟᱹᱞ ᱟᱲᱟᱝ ᱨᱮ ᱵᱷᱩᱡᱩ ᱴᱩᱰᱩ ᱵᱟᱵᱚᱫ ᱛᱮ ᱢᱤᱫ ᱵᱟᱨ ᱠᱟᱛᱷᱟ᱾ ᱛᱮᱵᱷᱟᱜᱟ ᱞᱟᱲᱟᱣᱱᱟ ᱨᱮ ᱡᱟᱦᱟᱸᱭ ᱥᱟᱱᱛᱟᱲ ᱦᱩᱞᱜᱟᱹᱨᱤᱭᱟᱹ ᱠᱚᱣᱟᱜ ᱧᱩᱛᱩᱢ ᱱᱟᱜᱟᱢ ᱥᱟᱠᱟᱢ ᱨᱮ ᱚᱱᱚᱞᱤᱭᱟᱹ ᱠᱚᱣᱟᱜ ᱚᱞ ᱠᱷᱚᱱ ᱧᱟᱢ ᱟᱠᱟᱱᱟ, ᱩᱱᱠᱩ ᱠᱚ ᱢᱩᱫᱽᱨᱮ ᱢᱤᱫ ᱵᱤᱨ ᱵᱟᱱᱴᱟ ᱧᱩᱛᱩᱢ ᱛᱮᱦᱮᱧ ᱱᱚᱣᱟ ᱯᱷᱩᱱᱟᱹᱨᱜᱟᱹᱞ ᱟᱲᱟᱝ ᱨᱮ ᱟᱹᱰᱤ ᱢᱟᱹᱱ ᱥᱟᱞᱟᱜ ᱧᱩᱢ ᱦᱟᱞᱟᱝ ᱦᱩᱭᱩᱜ ᱠᱟᱱᱟ᱾ ᱩᱱᱤ ᱫᱚ ᱵᱷᱩᱡᱩ ᱴᱩᱰᱩ᱾ ᱫᱤᱱᱟᱡᱽᱯᱩᱨ ᱡᱮᱞᱟ ᱨᱮ ᱤᱴᱟᱹᱦᱟᱨ ᱛᱷᱟᱱᱟ ᱡᱚᱭᱦᱟᱴ ᱟᱛᱳ ᱨᱮ ᱵᱷᱩᱡᱩ ᱴᱩᱰᱩᱣᱟᱜ ᱡᱟᱱᱟᱢ᱾ 1940 ᱥᱟᱹᱦᱤᱛ ᱠᱟᱞᱤᱭᱟᱜᱚᱸᱡᱽ ᱛᱷᱟᱱᱟ ᱵᱚᱨᱩᱢᱟ ᱟᱛᱳ ᱨᱮ ᱚᱲᱟᱜ ᱮ ᱵᱮᱱᱟᱣ ᱞᱮᱫᱟ᱾ ᱯᱳᱭᱞᱳ ᱛᱮ ᱠᱚᱝᱜᱨᱮᱥ ᱞᱟᱲᱟᱣᱱᱟ ᱥᱟᱶ ᱡᱚᱯᱲᱟᱣ ᱮ ᱛᱟᱦᱮᱸ ᱠᱟᱱᱟᱭ᱾ ᱛᱟᱭᱚᱢ ᱛᱮ ᱦᱚᱲ ᱦᱚᱯᱚᱱᱟᱜ ᱦᱟᱨᱠᱮᱛ ᱥᱟᱥᱮᱛ, ᱨᱮᱸᱜᱮᱡ ᱛᱮᱛᱟᱝ ᱤᱫᱤ ᱠᱟᱛᱮ ᱮᱯᱮᱨᱦᱮᱸᱰᱮᱡ ᱮᱱ ᱠᱷᱟᱹᱛᱤᱨ ᱠᱚᱝᱜᱨᱮᱥ ᱞᱟᱲᱟᱣᱱᱟ ᱥᱟᱞᱟᱜ ᱢᱤᱞ ᱵᱟᱝ ᱦᱩᱭ ᱞᱮᱱ ᱠᱷᱟᱹᱛᱤᱨ ᱠᱚᱢᱭᱩᱱᱤᱥᱴ ᱯᱟᱨᱴᱤ ᱥᱟᱶ ᱮ ᱜᱟᱛᱮ ᱮᱱᱟ᱾ ᱫᱤᱱᱟᱡᱽᱯᱩᱨ ᱥᱟᱱᱛᱟᱲ ᱥᱟᱶᱛᱟ ᱨᱮ ᱟᱡᱟᱜ ᱮᱱᱮᱢ ᱟᱹᱰᱤ ᱜᱟᱱ᱾ ᱵᱷᱩᱡᱩ ᱴᱩᱰᱩ ᱟᱭᱟᱜ ᱟᱹᱭᱩᱨ ᱛᱮ ᱡᱟᱦᱟᱸ ᱫᱚᱞ ᱮ ᱛᱮᱭᱟᱨ ᱞᱮᱫᱟ, ᱚᱱᱟ ᱨᱮᱱ ᱠᱚᱲᱟ ᱠᱚᱫᱚ ᱟᱜᱼᱥᱟᱨ ᱠᱟᱹᱯᱤᱭᱟᱛᱮ ᱥᱟᱨᱟ ᱜᱷᱟᱹᱲᱤ ᱠᱚ ᱟᱹᱪᱩᱨ ᱵᱟᱲᱟᱜ ᱛᱟᱦᱮᱸ᱾ ᱛᱮᱵᱷᱟᱜᱟ ᱞᱟᱲᱟᱣᱱᱟ ᱚᱠᱛᱚ ᱠᱟᱞᱤᱭᱟᱜᱚᱸᱡᱽ, ᱠᱩᱥᱢᱟᱱᱰᱤ ᱟᱨ ᱤᱴᱟᱹᱦᱟᱨ ᱨᱮ ᱱᱩᱠᱩ ᱜᱮ ᱟᱹᱭᱩᱨ ᱛᱮᱱ ᱞᱮᱠᱟᱛᱮ ᱠᱚ ᱛᱟᱦᱮᱸ ᱠᱟᱱᱟ᱾ ᱢᱤᱫ ᱫᱷᱟᱣ ᱯᱩᱞᱤᱥ ᱥᱩᱯᱟᱨᱤᱱᱴᱮᱱᱰᱮᱱᱴ ᱟᱜ ᱟᱹᱭᱩᱨ ᱛᱮ ᱢᱤᱫ ᱫᱚᱞ ᱯᱩᱞᱤᱥ ᱵᱷᱩᱡᱩ ᱴᱩᱰᱩ ᱜᱨᱮᱯᱛᱟᱨ ᱞᱟᱹᱜᱤᱫ ᱠᱚ ᱥᱮᱱ ᱞᱮᱱᱟ᱾ ᱢᱮᱱᱠᱷᱟᱱ ᱵᱷᱩᱡᱩ ᱴᱩᱰᱩ ᱜᱮ ᱟᱡ ᱨᱮᱱ ᱫᱚᱞ ᱠᱚ ᱥᱟᱶ ᱯᱩᱞᱤᱥ ᱫᱚᱞ ᱠᱚᱜᱮᱭ ᱜᱷᱮᱨᱟᱣ ᱮᱥᱮᱫ ᱠᱮᱫ ᱠᱚᱣᱟᱭ᱾ ᱯᱩᱞᱤᱥ ᱥᱩᱯᱟᱨᱤᱱᱴᱮᱱᱰᱮᱱᱴ ᱟᱫᱚ ᱩᱱᱠᱩ ᱵᱚᱱᱫᱩᱠ ᱞᱟᱹᱴᱷᱤ ᱵᱟᱝ ᱠᱚ ᱪᱟᱞᱟᱣᱟ, ᱱᱚᱣᱟ ᱠᱟᱛᱷᱟᱭ ᱮᱢ ᱠᱮᱫ ᱠᱷᱟᱱ ᱵᱷᱩᱡᱩ ᱴᱩᱰᱩ ᱨᱮᱱ ᱫᱚᱞ ᱟᱜᱼᱥᱟᱨ ᱵᱟᱝ ᱠᱚ ᱟᱲᱟᱜᱟ ᱟᱨ ᱟᱯᱱᱟᱨ ᱛᱮᱠᱚ ᱥᱟᱵ ᱦᱚᱪᱚᱜᱼᱟ, ᱱᱚᱣᱟ ᱠᱟᱛᱷᱟ ᱠᱚ ᱮᱢ ᱠᱮᱫᱼᱟ᱾ ᱚᱱᱟ ᱛᱟᱭᱚᱢ ᱵᱷᱩᱡᱩ ᱴᱩᱰᱩ ᱫᱚ ᱟᱫᱚ ᱠᱚ ᱡᱮᱦᱮᱞ ᱠᱮᱫᱮᱭᱟ᱾ ᱟᱹᱰᱤ ᱫᱤᱱ ᱡᱮᱦᱮᱞ ᱨᱮ ᱛᱟᱦᱮᱱ ᱠᱟᱛᱮ ᱟᱭᱟᱜ ᱦᱚᱲᱢᱚ ᱫᱚ ᱟᱹᱰᱤ ᱵᱟᱹᱲᱤᱡ ᱮᱱ ᱛᱟᱭᱟ᱾ ᱚᱱᱟ ᱛᱟᱭᱚᱢ ᱵᱷᱩᱡᱩ ᱴᱩᱰᱩ ᱟᱹᱰᱤ ᱫᱤᱱ ᱡᱮᱞ ᱨᱮᱠᱚ ᱟᱴᱚᱠ ᱫᱚᱦᱚ ᱞᱮᱫᱮᱭᱟ᱾ ᱡᱮᱞᱠᱷᱟᱱᱟ ᱠᱷᱚᱱ ᱠᱚ ᱟᱲᱟᱜ ᱠᱮᱫᱮ ᱠᱷᱟᱱ ᱚᱸᱰᱮ ᱠᱷᱚᱱ ᱨᱩᱣᱟᱹᱲ ᱠᱟᱛᱮ ᱨᱮᱸᱜᱮᱡ ᱦᱚᱲ ᱠᱚᱣᱟᱜ ᱦᱚᱠ ᱟᱹᱭᱫᱟᱹᱨ ᱞᱟᱹᱜᱤᱫ ᱢᱟᱪᱷ ᱫᱷᱚᱨᱟ ᱞᱟᱲᱟᱣᱱᱟ ᱥᱟᱶ ᱮ ᱡᱚᱯᱲᱟᱣ ᱮᱱᱟ᱾ ᱥᱚᱨᱠᱟᱨᱟᱜ ᱵᱷᱟᱵᱽᱱᱟ ᱪᱤᱱᱛᱟᱹ ᱟᱨᱦᱚᱸ ᱵᱟᱹᱲᱛᱤᱭᱮᱱᱟ᱾ 1949 ᱥᱟᱞ ᱨᱮ ᱵᱷᱩᱡᱩ ᱴᱩᱰᱩ ᱟᱨᱦᱚᱸ ᱠᱚ ᱜᱤᱨᱟᱹᱯ ᱠᱮᱫᱮᱭᱟ᱾ ᱵᱚᱦᱚᱨᱚᱢᱯᱩᱨ ᱡᱮᱞ ᱨᱮ ᱟᱹᱰᱤ ᱫᱤᱱ ᱛᱟᱦᱮᱸ ᱠᱟᱛᱮ ᱦᱚᱲᱢᱚ ᱡᱤᱣᱤ ᱟᱹᱰᱤ ᱵᱟᱹᱲᱤᱡ ᱮᱱ ᱛᱟᱭᱟ᱾ ᱮᱱᱠᱷᱟᱱ ᱱᱚᱣᱟ ᱠᱷᱟᱹᱛᱤᱨ ᱡᱤᱦᱟᱹᱞᱠᱷᱟᱱᱟ ᱠᱷᱚᱱ ᱠᱚ ᱨᱤᱦᱟᱹᱭ ᱠᱚ ᱮᱢ ᱠᱮᱫᱮᱭᱟ᱾ ᱨᱤᱦᱟᱹᱭ ᱧᱟᱢ ᱠᱟᱛᱮ ᱨᱮᱦᱚᱸ ᱦᱚᱲᱢᱚ ᱫᱚ ᱟᱨᱦᱚᱸ ᱵᱟᱹᱲᱛᱤ ᱜᱮ ᱵᱟᱹᱲᱤᱡ ᱤᱫᱤᱭᱮᱱ ᱛᱟᱭᱟ᱾ ᱵᱟᱰᱟᱭᱚᱜ ᱠᱟᱱᱟ, ᱦᱮᱢᱛᱟᱵᱟᱫᱽ ᱨᱮ ᱟᱡᱟᱜ ᱢᱤᱫ ᱯᱮᱲᱟ ᱚᱲᱟᱜ ᱨᱮᱭ ᱵᱟᱥᱟᱭᱮᱱᱟ᱾ ᱱᱚᱰᱮ ᱜᱮ 1953 ᱥᱟᱞ ᱵᱷᱩᱡᱩ ᱴᱩᱰᱩ ᱱᱚᱣᱟ ᱫᱷᱩᱲᱤ ᱫᱷᱟᱹᱨᱛᱤᱭ ᱵᱟᱹᱜᱤᱭᱟᱫᱟ᱾ ᱯᱷᱩᱱᱩᱨᱜᱟᱹᱞ ᱟᱲᱟᱝ ᱨᱮ ᱟᱸᱡᱚᱢ ᱠᱮᱫ ᱛᱟᱵᱚᱱᱟᱯᱮ ᱵᱷᱩᱡᱩ ᱴᱩᱰᱩ ᱵᱟᱵᱚᱫ ᱛᱮ ᱢᱤᱫ ᱵᱟᱨ ᱠᱟᱛᱷᱟ᱾ ᱱᱤᱭᱟᱹ ᱛᱟᱭᱱᱚᱢ ᱫᱚ ᱟᱸᱡᱚᱢ ᱛᱟᱵᱚᱱ ᱯᱮ ᱛᱮᱦᱮᱧ ᱨᱤᱱᱤᱡ ᱯᱮᱲᱟ ᱱᱚᱣᱟ ᱦᱤᱸᱥ ᱨᱮ ᱫᱩᱨᱜᱟᱪᱚᱨᱚᱱ ᱥᱚᱨᱮᱱ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱨᱟᱵᱚᱱ ᱵᱟᱥᱠᱮ᱾ ᱛᱮᱦᱮᱧ ᱨᱮᱱ ᱯᱮᱲᱟ ᱦᱤᱸᱥ ᱨᱮ ᱛᱮᱦᱮᱧ ᱫᱚᱞᱮ ᱱᱮᱣᱛᱟ ᱟᱠᱟᱫᱮᱭᱟ ᱢᱟᱱᱚᱛᱟᱱ ᱫᱩᱨᱜᱟᱹᱪᱚᱨᱚᱱ ᱥᱚᱨᱮᱱ᱾ ᱫᱩᱨᱜᱟᱹᱪᱚᱨᱚᱱ ᱥᱚᱨᱮᱱ ᱫᱚ ᱢᱤᱫᱴᱟᱝ ᱟᱛᱳ ᱨᱤᱱᱤᱡ ᱯᱟᱨᱟᱱᱤᱠ ᱵᱟᱵᱟ ᱠᱟᱱᱟᱭ᱾ ᱥᱚᱨᱮᱱ ᱜᱚᱢᱠᱮ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱡᱚᱦᱟᱨ᱾ ᱫᱩᱨᱜᱟᱹᱪᱚᱨᱚᱱ ᱵᱟᱹᱵᱩ, ᱟᱢᱟᱜ ᱟᱹᱛᱩ ᱫᱤᱥᱚᱢ ᱫᱚ ᱚᱠᱟᱨᱮ ᱠᱟᱱᱟ? ᱡᱮᱞᱟ ᱫᱚ ᱯᱩᱨᱩᱞᱤᱭᱟᱹ, ᱛᱷᱟᱱᱟ ᱫᱚ ᱦᱩᱲᱟᱹ, ᱯᱳᱥᱴ ᱚᱯᱷᱤᱥ ᱫᱚ ᱠᱚᱞᱟᱵᱚᱱᱤ, ᱟᱛᱳ ᱫᱚ ᱯᱤᱲᱨᱟᱹ ᱨᱟᱝᱜᱟᱰᱤ ᱨᱮ ᱛᱤᱧ ᱚᱲᱟᱜ᱾ ᱦᱚᱲ ᱦᱚᱯᱚᱱᱟᱜ ᱤᱭᱟᱹ ᱛᱮᱫᱚ ᱥᱤᱠᱟᱹᱨ ᱜᱮ᱾ ᱥᱤᱠᱟᱹᱨ ᱮᱞᱟᱠᱟ᱾ ᱚᱱᱟ ᱫᱚ ᱛᱤᱱᱟᱹᱜ ᱨᱟᱥᱤ ᱟᱛᱳ ᱠᱟᱱᱟ? ᱢᱚᱬᱮ ᱜᱚᱴᱮᱱ ᱴᱚᱞᱟ ᱦᱮᱱᱟᱜ ᱟᱠᱟᱫᱟ᱾ ᱢᱟᱲᱟᱝ ᱨᱮᱭᱟᱜ ᱟᱛᱳ ᱧᱩᱛᱩᱢ ᱫᱚ ᱦᱩᱭᱩᱜ ᱠᱟᱱᱟ ᱯᱤᱸᱰᱨᱟᱹ ᱜᱮ, ᱟᱨ ᱢᱤᱫ ᱠᱩᱞᱦᱤ ᱫᱚ ᱯᱤᱸᱰᱨᱟᱹ ᱵᱟᱥᱛᱤ, ᱟᱨ ᱢᱤᱫ ᱠᱩᱞᱦᱤ ᱫᱚ ᱯᱤᱸᱰᱨᱟᱹ ᱪᱟᱹᱴᱟᱹᱱᱤ ᱜᱚᱰᱟ, ᱟᱨ ᱢᱤᱫ ᱠᱩᱞᱦᱤ ᱫᱚ ᱯᱤᱸᱰᱨᱟᱹ ᱨᱟᱝᱜᱟᱰᱤ, ᱟᱨ ᱢᱤᱫ ᱠᱩᱞᱦᱤ ᱨᱮᱭᱟᱜ ᱧᱩᱛᱩᱢ ᱫᱚ ᱦᱩᱭᱩᱜ ᱠᱟᱱᱟ ᱯᱤᱸᱰᱨᱟᱹ ᱨᱮᱭᱟᱜ ᱜᱮ ᱠᱷᱚᱲᱵᱚᱱᱟ᱾ ᱦᱚᱸᱜᱼᱚᱭ ᱡᱮ ᱱᱩᱱᱟᱹᱜ ᱴᱚᱞᱟᱢ ᱞᱟᱹᱭ ᱠᱮᱫᱟ ᱛᱚ, ᱚᱱᱟ ᱫᱚ ᱟᱵᱚ ᱮᱠᱮᱱ ᱦᱚᱲ ᱦᱚᱯᱚᱱ ᱠᱚᱜᱮ ᱢᱮᱱᱟᱜ ᱠᱚᱣᱟ ᱥᱮ ᱮᱴᱟᱜ ᱠᱚᱦᱚᱸ ᱢᱮᱥᱟᱢᱤᱥᱤ ᱢᱮᱱᱟᱜ ᱠᱚᱣᱟ? ᱠᱤᱪᱷᱩ ᱜᱚᱴᱟᱝ ᱴᱚᱞᱟ ᱨᱮᱫᱚ ᱡᱚᱛᱚ ᱠᱚᱜᱮ ᱢᱮᱱᱟᱜ ᱟᱠᱟᱫ ᱠᱚᱣᱟ᱾ ᱢᱮᱥᱟ ᱢᱮᱱᱟᱜ ᱠᱚᱣᱟ᱾ ᱟᱢ ᱡᱟᱦᱟᱸ ᱴᱚᱞᱟ ᱨᱮᱢ ᱛᱟᱦᱮᱱᱟ, ᱚᱱᱟ ᱫᱚ ᱪᱮᱫ ᱦᱚᱲ ᱦᱚᱯᱚᱱ ᱜᱮ ᱮᱠᱮᱱ ᱥᱮ ᱢᱮᱥᱟᱢᱤᱥᱤ ᱚᱱᱟ ᱨᱮᱦᱚᱸ? ᱚᱱᱟ ᱴᱚᱞᱟ ᱨᱮᱫᱚ 80 ᱠᱷᱚᱡ 90 ᱜᱷᱚᱨ ᱞᱮᱠᱟ ᱦᱮᱱᱟᱜ ᱟᱠᱟᱫ ᱞᱮᱭᱟ᱾ ᱟᱪᱪᱷᱟ, ᱟᱪᱪᱷᱟ᱾ ᱚᱸᱰᱮ ᱫᱚ ᱮᱠᱷᱮᱱ ᱟᱵᱚ ᱥᱟᱱᱛᱟᱲ ᱵᱚᱭᱦᱟ ᱜᱮ᱾ ᱚᱱᱟ ᱫᱚ ᱚᱠᱟ ᱯᱤᱸᱰᱨᱟᱹ ᱨᱮᱜᱮ? ᱵᱟᱝ, ᱨᱟᱝᱜᱟᱰᱤ ᱨᱮ᱾ ᱨᱟᱝᱜᱟᱰᱤ ᱨᱮ ᱠᱟᱱᱟ᱾ ᱚᱞᱚᱜ ᱯᱟᱲᱦᱟᱣ ᱫᱚ ᱛᱤᱱᱟᱹᱜ ᱦᱟᱹᱵᱤᱡ ᱮᱢ ᱵᱟᱲᱟᱭᱟ? ᱚᱱᱟ ᱟᱛᱳ ᱥᱠᱩᱞ ᱠᱚᱨᱮ ᱫᱚᱧ ᱯᱟᱲᱦᱟᱣ ᱞᱮᱫᱟ᱾ ᱱᱤᱛᱚᱜ ᱩᱢᱮᱨ ᱛᱤᱱᱟᱹᱜ ᱠᱟᱱ ᱛᱟᱢᱟ? 50-51 ᱞᱮᱠᱟ ᱪᱟᱞᱟᱜᱚᱜ ᱠᱟᱱ ᱛᱤᱧᱟ᱾ ᱵᱚᱭᱮᱥ ᱛᱟᱢ᱾ ᱟᱢ ᱫᱚ ᱟᱛᱳ ᱨᱤᱱᱤᱡ ᱯᱟᱨᱟᱱᱤᱠ ᱵᱟᱵᱟ ᱠᱟᱱᱟᱢ᱾ ᱱᱚᱣᱟ ᱞᱟᱦᱟ ᱠᱤ ᱵᱟᱵᱟ ᱦᱚᱸ ᱯᱟᱨᱟᱱᱤᱠ ᱮ ᱛᱟᱦᱮᱸ ᱠᱟᱱᱟ ᱥᱮ ᱚᱠᱟ ᱞᱮᱠᱟ? ᱵᱟᱵᱟ ᱫᱚ ᱪᱮᱫᱟᱜ, ᱢᱮᱱᱠᱷᱟᱱ ᱵᱟᱹᱯᱩ ᱵᱟ, ᱩᱱᱤ ᱦᱚᱸ 90-95 ᱵᱚᱪᱷᱚᱨ ᱞᱮᱠᱟᱭ ᱵᱟᱧᱪᱟᱣ ᱛᱟᱦᱮᱸ ᱞᱮᱱᱟ᱾ ᱩᱱᱤ ᱦᱚᱸ ᱯᱟᱨᱟᱱᱤᱠ ᱵᱟᱵᱟ ᱜᱮᱭ ᱛᱟᱦᱮᱸ ᱠᱟᱱᱟ᱾ ᱵᱟᱵᱟ ᱵᱚᱸᱜᱟ ᱛᱟᱞᱟ ᱠᱟᱛᱮ ᱫᱚ ᱟᱫᱚ ᱤᱧ ᱱᱤᱛᱚᱜ ᱫᱚ ᱯᱟᱨᱟᱱᱤᱠ ᱯᱮᱲᱟ ᱞᱮᱠᱟ ᱛᱮᱫᱚᱧ ᱠᱟᱹᱢᱤ ᱦᱚᱨᱟᱭᱮᱫᱟ᱾ ᱠᱟᱹᱢᱤᱭᱮᱫᱟ᱾ ᱯᱟᱨᱟᱱᱤᱠ ᱦᱩᱫᱟᱹ ᱡᱟᱦᱟᱸ ᱵᱚᱝᱥᱚ ᱨᱮᱱᱟᱜ ᱯᱟᱴᱟ ᱞᱮᱠᱟ ᱛᱮᱜᱮ ᱦᱤᱡᱩᱜᱼᱟ ᱥᱮ ᱟᱛᱳ ᱦᱚᱲ ᱠᱚ ᱵᱟᱪᱷᱟᱣ ᱠᱚᱣᱟ? ᱪᱮᱫ ᱞᱮᱠᱟ ᱠᱚ ᱮᱛᱚᱦᱚᱵ ᱟᱠᱟᱫᱟ, ᱱᱚᱣᱟ ᱫᱚ ᱥᱚᱴᱷᱤᱠ ᱵᱟᱹᱧ ᱢᱮᱱ ᱦᱚᱪᱚ ᱫᱟᱲᱮᱭᱟᱜ ᱠᱟᱱᱟ᱾ ᱛᱚᱵᱮ ᱤᱱᱟᱹ ᱮᱞᱟᱠᱟ ᱠᱚᱨᱮ ᱡᱟᱦᱟᱸ ᱧᱮᱞᱚᱜᱚᱜ ᱥᱮᱫᱟᱭ ᱦᱟᱯᱲᱟᱢ ᱠᱚᱨᱮ ᱪᱮ ᱢᱟᱹᱡᱷᱤ ᱠᱚᱣᱟᱜ ᱦᱚᱸ ᱢᱤᱫᱴᱟᱝ ᱢᱟᱹᱡᱷᱤ ᱢᱟᱹᱱ ᱞᱮᱠᱟ ᱠᱚ ᱮᱢᱟ ᱠᱚ ᱛᱟᱦᱮᱸ ᱠᱟᱱᱟ ᱥᱮ ᱪᱮᱛᱟ, ᱜᱚᱰᱮᱛ ᱠᱚᱦᱚᱸ ᱢᱤᱫ ᱜᱚᱰᱮᱛ ᱢᱟᱹᱱ ᱠᱚ, ᱚᱱᱮ ᱚᱱᱠᱟ ᱞᱮᱠᱟᱛᱮ ᱩᱱᱠᱩ ᱫᱚ ᱚᱱᱟ ᱠᱚ ᱠᱟᱹᱢᱤ ᱨᱮᱫᱚ ᱩᱱᱠᱩ ᱠᱚᱜᱮ ᱡᱚᱯᱲᱟᱣ ᱠᱚ ᱛᱟᱦᱮᱱ ᱠᱟᱱᱟ᱾ ᱯᱟᱨᱟᱱᱤᱠ ᱦᱚᱸ ᱚᱱᱠᱟ ᱞᱮᱠᱟ ᱚᱱᱠᱟ ᱞᱮᱠᱟ ᱛᱮᱜᱮ᱾ ᱚᱱᱠᱟ ᱞᱮᱠᱟ ᱛᱮᱜᱮ᱾ ᱢᱚᱬᱮ ᱜᱚᱴᱟᱝ ᱴᱚᱞᱟ ᱨᱮ ᱡᱷᱚᱛᱚ ᱴᱚᱞᱟ ᱨᱮᱜᱮ ᱟᱞᱟᱫᱟ ᱞᱮᱠᱟᱛᱮ ᱚᱱᱠᱟ ᱢᱟᱹᱡᱷᱤ ᱜᱚᱰᱮᱛ ᱠᱚ ᱢᱮᱱᱟᱜ ᱠᱚᱣᱟ ᱥᱮ ᱴᱟᱝᱜᱮ ᱠᱟᱱᱟ ᱠᱚ ᱱᱩᱠᱩ ᱢᱟᱹᱡᱷᱤ ᱜᱚᱰᱮᱛ ᱯᱟᱨᱟᱱᱤᱠ ᱠᱚ ᱱᱩᱠᱩ ᱠᱚᱫᱚ? ᱢᱚᱬᱮ ᱜᱚᱴᱟᱝ ᱴᱚᱞᱟ ᱨᱮᱱ ᱫᱚ ᱟᱴᱷᱟ ᱢᱩᱴᱷᱟᱹ ᱨᱮᱫᱚ ᱩᱱᱠᱤᱱ ᱢᱤᱫ ᱢᱟᱹᱡᱷᱤ, ᱢᱤᱫ ᱱᱟᱭᱠᱮ, ᱢᱤᱫ ᱯᱟᱨᱟᱱᱤᱠ ᱜᱮ, ᱟᱪᱪᱷᱟ᱾ ᱢᱤᱫ ᱜᱚᱰᱮᱛ ᱜᱮ, ᱩᱱᱠᱩ ᱜᱮ ᱯᱩᱡᱟᱹ ᱯᱟᱥᱟ ᱨᱮᱫᱚ, ᱵᱟᱦᱟ ᱥᱚᱦᱨᱟᱭ ᱨᱮ ᱡᱚᱛᱚ ᱩᱱᱠᱩ᱾ ᱵᱤᱦᱟᱹ ᱵᱟᱯᱞᱟ ᱥᱮ ᱮᱴᱟᱜ ᱡᱟᱦᱟᱱᱟᱜ ᱡᱩᱫᱤ ᱦᱟᱱᱟ ᱴᱚᱞᱟ ᱨᱮ ᱚᱱᱠᱟᱱᱟᱜ ᱦᱩᱭᱩᱜ ᱠᱷᱟᱱ, ᱚᱸᱰᱮ ᱠᱤ ᱧᱮᱞ ᱞᱟᱹᱜᱤᱫ ᱚᱱᱠᱟᱱ ᱟᱞᱟᱫᱟ ᱦᱚᱲ ᱠᱚ ᱦᱮᱱᱟᱜ ᱠᱚᱣᱟ ᱥᱮ ᱟᱯᱮ ᱜᱮ ᱡᱷᱚᱛᱚ? ᱚᱱᱟ ᱠᱚᱫᱚ ᱟᱫᱚ ᱚᱱᱟ ᱴᱚᱞᱟ ᱨᱮ ᱢᱤᱫᱴᱟᱝ ᱵᱟᱨᱭᱟ ᱠᱟᱛᱮ ᱩᱱᱠᱩ ᱢᱟᱹᱡᱷᱤ ᱠᱚᱜᱮ ᱟᱨᱚ ᱩᱱᱠᱩ ᱨᱮᱱ ᱛᱟᱲᱟ ᱯᱟᱹᱠᱲᱟᱹᱜ ᱞᱮᱠᱟ ᱛᱮᱠᱚ ᱫᱚᱦᱚ ᱟᱠᱟᱫ ᱠᱚᱣᱟ᱾ ᱚᱸᱰᱮᱱᱟᱜ ᱜᱚᱡ ᱜᱩᱨ, ᱟᱨᱛᱟ ᱪᱷᱟᱹᱴᱭᱟᱹᱨ, ᱱᱚᱣᱟ ᱠᱟᱹᱢᱤ ᱦᱚᱨᱟ ᱠᱚ ᱥᱟᱹᱠᱷᱤ ᱥᱚᱵᱷᱟᱭ ᱞᱟᱹᱜᱤᱫ ᱛᱮ ᱢᱚᱬᱮ ᱜᱚᱴᱮᱱ ᱢᱟᱹᱡᱷᱤ ᱱᱟᱭᱠᱮ ᱫᱚ ᱫᱤᱱᱟᱹᱢ ᱫᱟᱬᱟ ᱦᱚᱸ ᱥᱚᱢᱵᱷᱚᱵ ᱞᱮᱠᱟ ᱵᱟᱝ ᱠᱟᱱᱟ᱾ ᱟᱢ ᱫᱚ ᱯᱟᱨᱟᱱᱤᱠ ᱠᱟᱱ ᱛᱟᱵᱚᱱᱟᱢ, ᱚᱱᱠᱟ ᱜᱮ ᱪᱤᱞᱤ ᱪᱤᱞᱤ ᱠᱚ ᱟᱵᱚ ᱡᱮᱞᱮᱠᱟ ᱯᱳᱭᱞᱳ ᱫᱚ ᱢᱟᱹᱡᱷᱤ, ᱫᱚᱥᱟᱨ ᱛᱮᱫᱚ ᱱᱟᱭᱠᱮ, ᱛᱮᱥᱟᱨ ᱛᱮᱫᱚ ᱯᱟᱨᱟᱱᱤᱠ, ᱤᱱᱟᱹ ᱛᱟᱭᱚᱢ ᱫᱚ ᱜᱚᱰᱮᱛ, ᱤᱱᱟᱹ ᱛᱟᱭᱚᱢ ᱫᱚ ᱟᱨᱚ ᱢᱤᱫ ᱦᱚᱲᱮ ᱛᱟᱦᱮᱱᱟ ᱩᱱᱠᱩ ᱥᱚᱸᱜᱮ ᱜᱚᱲᱚ ᱥᱚᱯᱚᱦᱚᱫ ᱞᱟᱹᱜᱤᱫ ᱡᱚᱜᱽ ᱢᱟᱹᱡᱷᱤ᱾ ᱠᱟᱹᱢᱤ ᱱᱟᱥᱮᱱᱟᱜ ᱡᱩᱫᱤ ᱠᱟᱹᱴᱤᱡ ᱮᱢ ᱞᱟᱹᱭ ᱠᱮᱭᱟ᱾ ᱫᱟᱭᱤᱛᱛᱚ ᱫᱚ ᱡᱚᱛᱚ ᱜᱮᱛᱟᱭ ᱢᱟᱹᱡᱷᱤ ᱵᱟᱵᱟᱣᱟᱜ ᱜᱮ ᱡᱚᱛᱚ ᱠᱷᱚᱱ ᱢᱟᱨᱟᱝ ᱫᱟᱭᱤᱛᱛᱚ᱾ ᱟᱛᱳ ᱴᱚᱞᱟ ᱨᱮ ᱠᱟᱹᱭᱫᱟᱹ ᱠᱟᱹᱯᱷᱟᱹᱨᱤ, ᱟᱨᱛᱟ ᱪᱷᱟᱹᱴᱭᱟᱹᱨ ᱥᱮ ᱜᱚᱡ ᱜᱩᱨ ᱱᱚᱝᱠᱟ ᱦᱩᱭᱩᱜ ᱨᱮᱦᱚᱸ ᱢᱟᱹᱡᱷᱤ ᱵᱟᱵᱟ ᱦᱚᱸ ᱥᱮᱴᱮᱨ ᱜᱮ ᱛᱟᱦᱮᱱ ᱞᱟᱜᱟᱣᱮᱭᱟ᱾ ᱟᱨ ᱚᱱᱟ ᱠᱚ ᱠᱟᱹᱢᱤ ᱡᱚᱛᱚ ᱜᱮ ᱧᱮᱞ ᱞᱟᱜᱟᱣᱮᱭᱟ᱾ ᱵᱟᱦᱟ ᱥᱚᱦᱨᱟᱭ ᱩᱱᱤ ᱜᱮ ᱪᱚᱜ ᱪᱟᱪᱚ ᱞᱟᱜᱟᱣᱮᱭᱟ᱾ ᱱᱟᱭᱠᱮ ᱵᱟᱵᱟ ᱫᱚ ᱟᱠᱚᱣᱟᱜ ᱚᱱᱟ ᱢᱚᱦᱡᱟ ᱨᱮ ᱡᱟᱦᱟᱸ ᱛᱤᱱᱟᱹᱜ ᱯᱩᱡᱟᱹ ᱯᱚᱨᱚᱵᱽ ᱠᱚ ᱦᱩᱭᱩᱜᱼᱟ, ᱵᱚᱸᱜᱟ ᱵᱩᱨᱩ ᱨᱮᱭᱟᱜ, ᱩᱱᱤ ᱫᱚ ᱚᱱᱮ ᱚᱱᱟ ᱠᱚ ᱵᱚᱸᱜᱟ ᱵᱩᱨᱩ ᱨᱮᱭᱟᱜ ᱠᱟᱹᱢᱤ ᱦᱚᱨᱟ ᱛᱟᱭ᱾ ᱡᱚᱜᱽ ᱢᱟᱹᱡᱷᱤ ᱫᱚ? ᱩᱱᱤ ᱫᱚ ᱩᱱᱠᱩ ᱠᱚᱭ ᱯᱟᱸᱡᱟ ᱵᱟᱲᱟ ᱠᱚᱣᱟ, ᱢᱟ ᱥᱚᱯᱚᱦᱚᱫ ᱞᱮ, ᱱᱚᱝᱠᱟᱱ ᱠᱟᱹᱢᱤ᱾ ᱜᱚᱰᱮᱛ ᱦᱚᱲᱟᱜ ᱫᱚ ᱩᱱᱤᱭᱟᱜ ᱫᱚ ᱚᱱᱟ ᱜᱮᱛᱟᱭ ᱠᱟᱹᱢᱤ᱾ ᱡᱟᱦᱟᱱᱟᱜ ᱨᱮᱜᱮ ᱮᱴᱠᱮᱴᱚᱬᱮ ᱦᱩᱭ ᱞᱮᱱᱠᱷᱟᱱ, ᱡᱟᱦᱟᱸᱭᱟᱜ ᱠᱟᱹᱭᱫᱟᱹ ᱠᱟᱹᱯᱷᱟᱹᱨᱤ ᱦᱩᱭᱮᱱ, ᱥᱮ ᱜᱚᱡ ᱜᱩᱨ ᱮᱱᱟ, ᱥᱮ ᱟᱨᱛᱟ ᱪᱷᱟᱹᱴᱭᱟᱹᱨ ᱦᱩᱭᱩᱜ ᱠᱟᱱᱟ, ᱛᱟᱦᱞᱮ ᱩᱱᱤ ᱫᱚ ᱡᱚᱛᱚ ᱥᱳᱞᱳ ᱟᱱᱮ ᱪᱷᱟᱯᱚᱨ ᱵᱚᱱᱫᱤ ᱦᱚᱦᱚ ᱜᱩᱴᱤᱭᱟᱹ᱾ ᱯᱟᱨᱟᱱᱤᱠ ᱵᱟᱵᱟᱣᱟᱜ ᱛᱟᱦᱞᱮ ᱠᱟᱹᱢᱤ ᱫᱚ ᱪᱮᱫ? ᱠᱟᱹᱭᱫᱟᱹ ᱠᱟᱹᱯᱷᱟᱹᱨᱤ ᱨᱮᱦᱚᱸ, ᱜᱚᱡ ᱜᱩᱨ ᱨᱮᱦᱚᱸ, ᱥᱮ ᱚᱠᱟᱴᱟᱜ ᱠᱚ ᱵᱷᱩᱞ ᱠᱮᱫᱟ, ᱪᱮᱫ ᱞᱮᱠᱟ ᱵᱚᱱ ᱠᱟᱹᱢᱤ ᱠᱮᱫᱟ, ᱥᱳᱞᱳ ᱟᱱᱟ ᱪᱷᱚᱯᱚᱨ ᱵᱚᱱᱫᱤ ᱛᱮᱠᱚ ᱥᱟᱞᱟ ᱜᱚᱴᱟᱭᱟ᱾ ᱯᱟᱨᱟᱱᱤᱠ ᱵᱟᱵᱟ ᱠᱚᱫᱚ ᱚᱱᱟ ᱠᱚᱭ ᱟᱪᱟᱨᱟᱜᱼᱟᱭ, ᱵᱤᱪᱟᱹᱨᱟᱜᱼᱟᱭ, ᱥᱟᱹᱨᱤ ᱥᱚᱴᱷᱤᱠ ᱨᱮ ᱪᱟᱞᱟᱜ ᱠᱟᱱᱟ ᱥᱮ ᱵᱟᱝ᱾ ᱟᱪᱪᱷᱟ᱾ ᱯᱟᱥᱮᱡ ᱱᱚᱣᱟ ᱨᱮ ᱵᱷᱩᱞ ᱵᱤᱱᱛᱤ ᱪᱮᱫᱚᱜ ᱛᱟᱵᱚᱱ, ᱡᱟᱛᱮ ᱟᱞᱚ ᱵᱷᱩᱞ ᱦᱩᱭᱩᱜ, ᱚᱱᱮ ᱚᱱᱟ ᱠᱚ ᱩᱱᱤ ᱫᱚ ᱧᱮᱞ ᱜᱚᱴᱟᱭᱮᱭᱟ᱾ ᱟᱯᱮ ᱠᱚᱣᱟᱜ ᱠᱤ ᱢᱟᱹᱱ ᱡᱩᱫᱟᱹ ᱞᱮᱠᱟᱛᱮ ᱦᱮᱱᱟᱜᱼᱟ ᱥᱮ ᱚᱠᱟ ᱞᱮᱠᱟ? ᱠᱤᱪᱷᱩ ᱠᱚᱣᱟᱜ ᱫᱚ ᱢᱮᱱᱟᱜ ᱟᱱᱟ, ᱠᱤᱪᱷᱩ ᱠᱚᱣᱟᱜ ᱫᱚ ᱵᱟᱹᱱᱩᱜ ᱟᱱᱟ᱾ ᱟᱞᱮ ᱚᱸᱰᱮ ᱞᱮᱠᱟ ᱛᱮᱫᱚ ᱪᱮᱫᱟᱜ ᱚᱱᱟ ᱜᱚᱴᱟ ᱥᱤᱠᱟᱹᱨ ᱞᱮᱠᱟᱜᱮ ᱠᱟᱛᱷᱟ ᱨᱮᱫᱚ ᱢᱮᱱᱟᱜ ᱜᱮᱭᱟ᱾ ᱡᱩᱫᱤ ᱚᱛ ᱦᱟᱥᱟ ᱨᱮ ᱵᱟᱹᱱᱩᱜᱼᱟ, ᱢᱮᱱᱠᱷᱟᱡ ᱢᱚᱪᱟ ᱠᱟᱛᱷᱟ ᱨᱮᱫᱚ ᱦᱮᱱᱟᱜᱼᱟ᱾ ᱦᱟᱥᱟ ᱡᱩᱢᱤ ᱦᱚᱸ ᱱᱚᱝᱠᱟ ᱠᱚ ᱧᱩᱢ ᱟᱠᱟᱣᱫᱟ ᱡᱮ ᱱᱚᱣᱟ ᱠᱚᱫᱚ ᱱᱟᱭᱠᱮ ᱟᱦᱟᱨ ᱠᱟᱱᱟ᱾ ᱟᱪᱪᱷᱟ, ᱚᱱᱮ ᱡᱟᱦᱟᱸ ᱟᱦᱟᱨ, ᱦᱩᱲᱩ ᱠᱚ ᱟᱨᱡᱟᱣ ᱦᱩᱭᱩᱜ ᱠᱟᱱᱟ, ᱛᱚ ᱡᱚᱛᱚ ᱚᱱᱟ ᱠᱤ ᱟᱛᱳ ᱥᱳᱞᱳ ᱟᱱᱟ ᱛᱮᱜᱮ ᱚᱱᱟ ᱫᱚᱯᱮ ᱱᱟᱦᱮᱞ ᱠᱚᱯᱮ ᱥᱤ ᱛᱮᱯᱮ ᱪᱟᱥᱟ, ᱥᱮ ᱟᱡ ᱮᱠᱞᱟ ᱜᱮ ᱚᱱᱟ ᱫᱚᱭ ᱪᱟᱥᱟ? ᱚᱱᱟ ᱫᱚ ᱱᱚᱝᱠᱟ ᱞᱮᱠᱟ, ᱟᱡ ᱜᱮᱭ ᱪᱟᱥᱟ, ᱟᱡ ᱜᱮᱭ ᱤᱨᱟ, ᱟᱡ ᱜᱮᱭ ᱟᱨᱡᱟᱣᱟ᱾ ᱚᱱᱟ ᱨᱮᱭᱟᱜ ᱟᱨᱡᱚᱱ ᱫᱚ ᱵᱟᱦᱟ ᱡᱮ ᱦᱤᱞᱳᱜ ᱵᱚᱱ ᱮᱦᱚᱵ ᱮᱫᱟ, ᱱᱟᱭᱠᱮ ᱵᱟᱵᱟ ᱴᱷᱮᱡ ᱡᱚᱠᱷᱚᱱ ᱟᱹᱭᱩᱵ ᱵᱮᱲᱟ ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ, ᱩᱱᱠᱩ ᱡᱮ ᱯᱮᱲᱟ ᱠᱚ, ᱵᱚᱸᱜᱟ ᱠᱚᱵᱚᱱ ᱰᱟᱠᱟᱣ ᱠᱚᱣᱟ, ᱚᱱᱮ ᱩᱱ ᱜᱷᱟᱹᱲᱤᱡ ᱚᱸᱰᱮ ᱮᱱᱮᱡ ᱥᱮᱨᱮᱧ ᱟᱠᱚ᱾ ᱟᱫᱚ ᱩᱱᱤ ᱩᱱᱠᱩ ᱠᱚ ᱚᱱᱟᱨᱮ ᱡᱚᱢ ᱧᱩ ᱵᱟᱲᱟ ᱦᱚᱪᱚ ᱠᱚᱣᱟ᱾ ᱟᱪᱪᱷᱟ, ᱟᱪᱪᱷᱟ᱾ ᱫᱚᱥᱟᱨ ᱦᱤᱞᱳᱜ ᱦᱚᱸ ᱚᱱᱠᱟ ᱜᱮ ᱛᱷᱚᱲᱟ ᱜᱟᱱ ᱫᱚ ᱛᱟᱦᱮᱱᱟ᱾ ᱡᱮᱢᱚᱱ ᱡᱟᱦᱮᱨ ᱵᱩᱴᱟᱹ ᱨᱮ ᱱᱟᱭᱠᱮ ᱵᱟᱵᱟᱭ ᱪᱟᱞᱟᱣ ᱮᱱᱟ ᱵᱚᱸᱜᱟ, ᱟᱛᱳ ᱨᱮᱱ ᱪᱷᱚᱯᱚᱞ ᱵᱚᱱᱫᱤ ᱠᱚᱲᱟ ᱜᱤᱫᱽᱨᱟᱹ ᱠᱩᱲᱤ ᱜᱤᱫᱽᱨᱟᱹ ᱚᱸᱰᱮ ᱠᱷᱚᱱ ᱮᱱᱮᱡ ᱥᱮᱨᱮᱧ ᱥᱮᱨᱮᱧ ᱛᱮᱠᱚ ᱦᱮᱡ ᱮᱱᱟ ᱱᱟᱭᱠᱮ ᱵᱟᱵᱟ ᱨᱟᱪᱟᱛᱮ, ᱵᱟᱦᱟ ᱮᱱᱮᱡ ᱛᱮ, ᱵᱟᱦᱟ ᱥᱮᱨᱮᱧ ᱛᱮ᱾ ᱚᱸᱰᱮ ᱦᱮᱡ ᱠᱟᱛᱮᱫ ᱚᱱᱠᱟ ᱜᱮ ᱟᱵᱚᱣᱟᱜ ᱡᱟᱦᱟᱸ ᱥᱟᱱᱛᱟᱲ ᱟᱹᱨᱤᱪᱟᱹᱞᱤ ᱨᱮ ᱦᱮᱱᱟᱜ ᱛᱟᱵᱚᱱᱟ, ᱦᱟᱺᱰᱤ ᱚᱛ ᱠᱚᱨᱮ ᱫᱩᱞ ᱵᱟᱲᱟ ᱠᱟᱛᱮᱫ ᱵᱮᱵᱚᱦᱟᱨᱟ, ᱱᱚᱝᱠᱟ ᱠᱟᱛᱮᱫ, ᱢᱟᱱᱮ ᱡᱟᱦᱟᱸ ᱞᱮᱠᱟ ᱠᱟᱛᱮᱫ ᱜᱮ ᱩᱱᱤ ᱫᱚ ᱚᱱᱟ ᱠᱚ ᱫᱚᱥᱟᱨ ᱦᱤᱞᱳᱜ ᱦᱚᱸ ᱚᱱᱟ ᱵᱟᱵᱚᱫ ᱛᱮᱜᱮᱭ ᱠᱩᱞᱟᱹᱣᱟ᱾ ᱱᱟᱭᱠᱮ ᱟᱦᱟᱨ ᱨᱮᱱᱟᱜ ᱡᱟᱦᱟᱸ ᱜᱮ ᱟᱨᱡᱟᱜ ᱠᱟᱱᱟ, ᱚᱱᱟ ᱫᱚ ᱚᱱᱠᱟ ᱞᱮᱠᱟ ᱠᱟᱛᱮ ᱱᱟᱭᱠᱮ ᱵᱟᱵᱟᱭ ᱠᱷᱚᱨᱚᱪᱟ᱾ ᱠᱷᱚᱨᱚᱪᱟ᱾ ᱢᱟᱹᱡᱷᱤ ᱵᱟᱵᱟᱣᱟᱜ ᱫᱚ ᱛᱟᱦᱚᱞᱮ? ᱢᱟᱹᱡᱷᱤ ᱵᱟᱵᱟ ᱦᱚᱸ ᱴᱷᱤᱠ ᱚᱱᱠᱟ ᱞᱮᱠᱟ ᱜᱮ ᱥᱚᱦᱨᱟᱭ ᱨᱮ ᱢᱟᱹᱡᱷᱤ ᱟᱠᱷᱲᱟ ᱨᱮ ᱰᱟᱱᱴᱟ ᱠᱚ ᱫᱚᱱᱟ, ᱠᱩᱲᱤ ᱰᱟᱱᱴᱟ, ᱠᱚᱲᱟ ᱰᱟᱱᱴᱟ, ᱚᱸᱰᱮ ᱠᱩᱲᱤ ᱠᱚᱲᱟ ᱡᱚᱛᱚ ᱥᱟᱝ ᱥᱟᱹᱨᱩ ᱠᱚ ᱦᱚᱲᱟᱜ ᱠᱚ ᱥᱤᱵᱩᱲ ᱟᱹᱜᱩᱭᱟ, ᱪᱟᱜᱟᱲ ᱟᱹᱜᱩᱭᱟ, ᱡᱟᱜᱟᱱᱱᱟ ᱟᱹᱜᱩᱭᱟᱠᱚ, ᱵᱟᱸᱫᱤ ᱠᱟᱛᱮ ᱢᱟᱹᱡᱷᱤ ᱵᱟᱵᱟ ᱠᱚ ᱟᱠᱟᱣᱟᱭᱟ᱾ ᱰᱟᱱᱴᱟ ᱫᱚᱱ ᱛᱟᱭᱚᱢ ᱦᱟᱺᱰᱤ ᱠᱚ ᱧᱩᱭᱟ, ᱠᱷᱟᱹᱡᱟᱹᱲᱤ ᱛᱟᱵᱮᱱ ᱠᱚᱦᱚᱸᱭ ᱮᱢᱟᱣᱟᱠᱚᱣᱟ, ᱡᱚᱛᱚ ᱜᱮᱭ ᱮᱢᱟᱣᱟᱠᱚᱣᱟ ᱢᱟᱹᱡᱷᱤ ᱵᱟᱵᱟ ᱩᱱᱠᱩ ᱠᱩᱲᱤ ᱠᱚᱲᱟ ᱠᱚᱫᱚ᱾ ᱛᱟᱦᱞᱮ ᱜᱚᱰᱮᱛ ᱵᱟᱵᱟ ᱫᱚ ᱚᱠᱟ ᱞᱮᱠᱟ ᱦᱮᱱᱟᱜᱼᱟ? ᱟᱫᱚ ᱩᱱᱤ ᱜᱚᱰᱮᱛ ᱵᱟᱵᱟ ᱫᱚ ᱚᱱᱟ ᱨᱮᱭᱟᱜ ᱫᱚ ᱱᱚᱝᱠᱟ ᱠᱟᱱ ᱛᱟᱭᱟ, ᱩᱱᱤᱭᱟᱜ ᱫᱚ ᱧᱮᱞ ᱠᱟᱛᱮ ᱟᱭ ᱠᱟᱛᱮ ᱵᱩᱡᱷᱟᱹᱜᱚᱜᱼᱟ ᱡᱮ ᱩᱱᱤᱭᱟᱜ ᱫᱚ ᱟᱹᱰᱤ ᱵᱟᱹᱲᱛᱤ ᱞᱮᱠᱟ ᱠᱟᱹᱢᱤ ᱠᱟᱹᱢᱤ ᱡᱚᱛᱚ ᱠᱷᱚᱱ ᱵᱟᱹᱲᱛᱤ ᱛᱟᱭᱟ᱾ ᱢᱟᱨᱟᱝ ᱛᱟᱭᱟ᱾ ᱱᱚᱛᱮ ᱡᱟᱦᱟᱸᱭ ᱜᱩᱡᱩᱜ ᱜᱩᱨᱩ ᱨᱮᱦᱚᱸ ᱦᱚᱦᱚ, ᱟᱨᱛᱟ ᱪᱷᱟᱹᱴᱭᱟᱹᱨ ᱨᱮᱦᱚᱸ ᱦᱚᱦᱚ, ᱡᱚᱛᱚ ᱠᱟᱹᱭᱡᱟᱹ ᱠᱷᱟᱹᱯᱟᱹᱨᱤ ᱨᱮᱦᱚᱸ ᱡᱚᱛᱚ, ᱵᱤᱦᱟᱹ ᱵᱟᱯᱞᱟ ᱨᱮᱦᱚᱸ ᱡᱚᱛᱚ ᱦᱚᱦᱚ᱾ ᱦᱮᱸ᱾ ᱚᱱᱟ ᱠᱷᱟᱹᱛᱤᱨ ᱛᱮ ᱩᱱᱤ ᱫᱚ ᱠᱷᱚᱨᱚᱪ ᱠᱷᱚᱨᱥᱟ ᱥᱮᱡ ᱫᱚ ᱮᱢ ᱫᱚ ᱵᱟᱝ ᱞᱟᱜᱟᱣᱮᱭᱟ᱾ ᱟᱡ ᱫᱚ ᱵᱟᱝ ᱞᱟᱜᱟᱣᱟᱭᱟ᱾ ᱵᱟᱝ ᱞᱟᱜᱟᱣᱟᱭᱟ᱾ ᱟᱪᱪᱷᱟ, ᱟᱪᱪᱷᱟ᱾ ᱩᱱᱤᱭᱟᱜ ᱠᱚᱥᱴᱚ ᱧᱮᱞᱛᱮ ᱵᱚᱨᱚᱝ ᱢᱟᱜᱽ ᱢᱩᱞᱟᱹ ᱠᱚᱨᱮ ᱡᱟᱦᱟᱸ ᱛᱤᱱᱟᱹᱜ ᱜᱮ ᱜᱮᱞᱮ ᱵᱤᱞᱤᱭᱮᱱ ᱛᱟᱵᱚᱱ, ᱢᱤᱫ ᱯᱟᱹᱭᱞᱟᱹ ᱦᱳᱠ, ᱵᱟᱨ ᱯᱟᱹᱭᱞᱟᱹ ᱦᱳᱠ, ᱡᱚᱛᱚ ᱚᱲᱟᱜ ᱚᱲᱟᱜ ᱠᱷᱚᱱ ᱮᱢᱟᱭᱟᱞᱮ ᱟᱨ ᱚᱱᱠᱟ ᱠᱟᱛᱮ ᱚᱱᱟ ᱠᱚ ᱠᱟᱹᱢᱤ ᱞᱮ ᱥᱩᱥᱟᱹᱨ ᱦᱚᱪᱚᱭᱟ᱾ ᱥᱤᱠᱟᱹᱨ ᱫᱤᱥᱚᱢ ᱨᱮᱫᱚ ᱚᱱᱠᱟ ᱠᱟᱛᱮ ᱯᱮ ᱫᱚᱦᱚ ᱟᱠᱟᱫ ᱦᱳᱭ, ᱛᱟᱵᱚᱱᱟ᱾ ᱦᱳᱭ᱾ ᱡᱚᱜᱽ ᱢᱟᱹᱡᱷᱤᱭᱟᱜ ᱫᱚ ᱚᱱᱠᱟ ᱢᱮᱱᱟᱜᱼᱟ ᱥᱮ ᱵᱟᱝ? ᱡᱚᱜᱽ ᱢᱟᱹᱡᱷᱤᱭᱟᱜ ᱫᱚ ᱢᱮᱱᱠᱷᱟᱱ ᱵᱟᱹᱱᱩᱜ ᱟᱱᱟ᱾ ᱡᱟᱦᱟᱸ ᱴᱷᱮᱡ ᱠᱟᱹᱭᱫᱟᱹ ᱠᱟᱹᱯᱷᱟᱹᱨᱤ ᱨᱮ ᱡᱟᱦᱟᱸ ᱛᱤᱱᱟᱹᱜ ᱟᱨᱡᱟᱣ ᱟᱠᱚ, ᱵᱤᱨᱡᱟᱹᱣ ᱟᱠᱚ, ᱦᱳᱭ, ᱚᱱᱟ ᱠᱚᱨᱮ ᱦᱟᱹᱴᱤᱧ ᱵᱟᱠᱷᱨᱟ ᱫᱚ ᱩᱱᱤ ᱫᱚ ᱵᱟᱨᱭᱟ ᱜᱟᱭ ᱡᱳᱲ ᱫᱚᱭ ᱧᱟᱢ ᱤᱫᱤᱭᱟ᱾ ᱟᱢᱟᱜ ᱛᱟᱦᱚᱞᱮ ᱢᱟᱹᱱ ᱫᱚ ᱚᱠᱟ ᱞᱮᱠᱟ? ᱤᱧᱟᱹᱜ ᱢᱟᱹᱱ ᱫᱚ ᱵᱟᱹᱱᱩᱜ ᱟᱠᱟᱫ ᱜᱮ ᱢᱮᱱ ᱜᱟᱱᱚᱜᱼᱟ, ᱥᱮ ᱚᱱᱟ ᱯᱚᱲᱥᱤ ᱠᱚᱨᱮ ᱦᱚᱸ ᱵᱟᱝ ᱟᱸᱡᱚᱢ ᱟᱠᱟᱱᱟ, ᱟᱨ ᱥᱚᱦᱨᱟᱭ ᱢᱩᱪᱟᱹᱫ ᱠᱚᱨᱮ ᱦᱚᱸᱠᱚ ᱥᱮᱨᱮᱧ ᱦᱚᱴᱚ ᱟᱞᱮᱭᱟ᱾ ᱚᱠᱟ ᱞᱮᱠᱟ? ᱚᱲᱟᱜ ᱚᱲᱟᱜ ᱜᱟᱫᱚᱭᱟᱠᱚ, ᱦᱟᱺᱰᱤ ᱠᱚ ᱧᱩᱭᱟ, ᱟᱨ ᱠᱚ ᱥᱮᱨᱮᱧ ᱦᱚᱴᱚ ᱠᱟᱜᱼᱟ, ᱢᱟᱹᱡᱷᱤ ᱠᱚᱫᱚ ᱢᱟᱹᱨᱤᱪ ᱨᱟᱥᱮ, ᱟᱨ ᱜᱚᱰᱮᱛ ᱠᱚᱫᱚ ᱜᱩᱰᱩ ᱨᱟᱥᱮ, ᱟᱨ ᱯᱟᱨᱟᱱᱤᱠ ᱠᱚᱫᱚ ᱯᱟᱞᱣᱟ ᱨᱟᱥᱮ᱾ ᱟᱫᱚ ᱵᱟᱝ ᱫᱚ ᱚᱱᱟ ᱠᱚᱨᱮ ᱦᱚᱸ ᱪᱤᱱᱛᱟᱹ ᱦᱩᱭᱩᱜᱼᱟ ᱛᱟᱦᱞᱮ᱾ ᱟᱞᱮᱭᱟᱜ ᱫᱚ ᱵᱟᱹᱱᱩᱜ ᱛᱮᱜᱮ ᱯᱟᱞᱣᱟ ᱨᱟᱥᱮ᱾ ᱯᱟᱞᱣᱟ ᱨᱟᱥᱮ᱾ ᱱᱚᱜᱼᱚᱭ ᱡᱮ ᱱᱩᱱ ᱢᱟᱨᱟᱝ ᱟᱛᱳ ᱠᱟᱱ ᱛᱟᱯᱮᱭᱟ ᱛᱚ, ᱮᱱᱮᱡ ᱥᱮᱨᱮᱧ ᱠᱚᱫᱚ ᱱᱤᱛᱚᱜ ᱚᱠᱟ ᱞᱮᱠᱟ ᱢᱮᱱᱟᱜᱼᱟ? ᱥᱮᱫᱟᱭ ᱞᱮᱠᱟ ᱛᱮᱫᱚ ᱫᱚᱢᱮ ᱨᱟᱹᱥᱠᱟᱹ ᱥᱟᱞᱟᱜ ᱵᱟᱦᱟ ᱨᱮᱦᱚᱸ, ᱥᱚᱦᱨᱟᱭ ᱨᱮᱦᱚᱸ ᱚᱱᱠᱟ ᱜᱮ, ᱰᱟᱱᱴᱟ ᱥᱟᱨ ᱨᱮᱦᱚᱸ ᱰᱟᱱᱴᱟ ᱟᱭᱳ, ᱰᱟᱱᱴᱟ ᱵᱟᱵᱟ, ᱰᱟᱱᱴᱟ, ᱡᱚᱛᱚ ᱜᱮ ᱠᱩᱞᱦᱤ ᱛᱮᱦᱚᱸ ᱥᱚᱦᱨᱟᱭ ᱮᱱᱮᱡ ᱠᱚᱦᱚᱸ, ᱵᱟᱯᱞᱟ ᱵᱤᱦᱟᱹ ᱨᱮᱦᱚᱸ ᱫᱚᱝ ᱮᱱᱮᱡ ᱠᱚ ᱫᱚᱢᱮ ᱡᱚᱯᱲᱟᱣ᱾ ᱱᱤᱛᱚᱜ ᱵᱟᱝ ᱜᱮ ᱢᱮᱱ ᱜᱟᱱᱚᱜᱚᱜᱼᱟ᱾ ᱟᱢ ᱡᱚᱠᱷᱚᱱ ᱱᱚᱣᱟ ᱟᱺᱜᱤᱵᱷᱟᱨ ᱯᱟᱨᱟᱱᱤᱠ ᱵᱟᱵᱟ ᱨᱮᱱᱟᱜ ᱮᱢ ᱦᱟᱛᱟᱣ ᱞᱮᱫᱟ, ᱩᱱ ᱫᱚ ᱯᱳᱭᱞᱳ ᱥᱮᱫ ᱫᱚ ᱛᱟᱦᱮᱸ ᱠᱟᱱᱟ ᱚᱱᱠᱟ ᱜᱮ ᱡᱟᱠ ᱡᱚᱢᱚᱠ ᱥᱟᱺᱦᱤᱡ? ᱧᱮᱞ ᱫᱩᱧ ᱧᱮᱞ ᱛᱤᱭᱳᱜ ᱞᱮᱫᱟ, ᱡᱟᱦᱟᱸ ᱤᱧ ᱞᱟᱦᱟ ᱠᱚᱨᱮ ᱠᱷᱚᱡ ᱠᱚ ᱪᱟᱞᱟᱣᱮᱫ ᱛᱟᱦᱮᱱᱟ᱾ ᱦᱳᱭ᱾ ᱟᱨ ᱤᱧ ᱛᱟᱦᱮᱸ ᱠᱚᱨᱮ ᱠᱷᱚᱡ ᱫᱚ ᱪᱮᱫᱟᱜ ᱚᱱᱟ ᱞᱟᱦᱟ ᱧᱚᱜ ᱠᱷᱚᱡ ᱜᱮ ᱱᱚᱣᱟ ᱠᱚᱫᱚ ᱵᱟᱹᱭ ᱵᱟᱹᱭ ᱛᱮ ᱦᱟᱹᱥᱩᱲ ᱦᱮᱡ ᱠᱟᱱᱟ᱾ ᱦᱟᱹᱥᱩᱲ ᱦᱮᱡ ᱟᱠᱟᱱᱟ᱾ ᱟᱛᱳ ᱠᱚᱨᱮᱱ ᱢᱩᱠᱷᱤᱭᱟᱹ ᱠᱟᱱᱟ ᱯᱮ ᱛᱚ ᱟᱯᱮ ᱥᱟᱱᱟᱢ ᱠᱚᱜᱮ᱾ ᱪᱤᱠᱟᱹ ᱞᱮᱠᱟᱛᱮ ᱪᱮᱫᱟᱜ ᱱᱚᱣᱟ ᱦᱟᱹᱥᱩᱲᱚᱜ ᱠᱟᱱᱟ, ᱚᱱᱟ ᱠᱚ ᱵᱟᱠᱷᱨᱟ ᱛᱮᱯᱮ ᱦᱩᱫᱤᱥ ᱵᱩᱱᱫᱤᱥ ᱟᱠᱟᱫ ᱠᱷᱟᱱ? ᱫᱤᱥ ᱦᱩᱫᱤᱥ ᱨᱮ ᱱᱚᱝᱠᱟ ᱞᱮ ᱢᱮᱱ ᱵᱟᱲᱟᱭᱟ, ᱵᱟᱝ ᱫᱚ ᱱᱩᱱᱟᱹᱜ ᱜᱟᱱ ᱢᱟᱹᱱᱢᱤ ᱵᱚᱱ ᱥᱟᱸᱜᱮᱭᱮᱱ ᱛᱮ ᱮᱱᱮᱡ ᱥᱮᱨᱮᱧ ᱠᱚᱦᱚᱸ ᱪᱟᱵᱟᱭᱮᱱᱟ, ᱱᱚᱣᱟ ᱨᱟᱹᱥᱠᱟᱹ ᱨᱚᱢᱚᱡᱽ ᱪᱟᱵᱟᱭᱮᱱᱟ, ᱟᱨ ᱵᱟᱝ ᱫᱚ ᱟᱵᱚ ᱢᱟᱹᱱᱢᱤ ᱠᱚᱣᱟᱜ ᱦᱤᱸᱥᱟᱹ ᱞᱤᱭᱟᱹ ᱛᱮ, ᱟᱨ ᱵᱟᱝ ᱫᱚ ᱠᱷᱟᱹᱛᱤᱨ ᱫᱤᱥᱚᱢ ᱨᱮᱭᱟᱜ ᱦᱚᱭ ᱵᱷᱟᱨᱰᱚ ᱛᱮ, ᱡᱟᱹᱱᱤᱡ ᱠᱷᱟᱱ ᱵᱩᱡᱷᱟᱹᱜ ᱠᱟᱱᱟ ᱫᱤᱥᱚᱢ ᱨᱮᱭᱟᱜ ᱦᱚᱭ ᱵᱷᱟᱨᱰᱚ ᱛᱮᱜᱮ ᱱᱚᱣᱟ ᱠᱚᱫᱚ ᱦᱟᱹᱥᱩᱲ ᱤᱫᱤᱜ ᱠᱟᱱ ᱞᱮᱠᱟ ᱟᱹᱭᱠᱟᱹᱣ ᱮᱫᱟ᱾ ᱢᱚᱬᱮ ᱜᱚᱴᱟᱝ ᱴᱚᱞᱟ ᱠᱟᱱ ᱛᱟᱯᱮᱭᱟ ᱛᱚ? ᱢᱤᱫ ᱦᱚᱦᱚ ᱛᱮ ᱟᱯᱮ ᱢᱟᱹᱡᱷᱤ ᱜᱚᱰᱮᱛ ᱱᱩᱠᱩ ᱠᱚᱣᱟᱜ ᱫᱮᱞᱟ ᱛᱮ ᱡᱟᱦᱟᱱᱟᱜ ᱤᱭᱟᱹ ᱨᱮᱜᱮ ᱟᱛᱳ ᱡᱟᱠᱟᱛ ᱨᱮᱱ ᱦᱚᱲ ᱜᱮᱠᱚ ᱡᱷᱚᱛᱚ ᱜᱮᱠᱚ ᱫᱟᱹᱲ ᱥᱩᱨ ᱜᱚᱫᱚᱜᱼᱟ, ᱥᱮ ᱚᱱᱟ ᱨᱮᱦᱚᱸ ᱧᱮᱞᱚᱜ ᱠᱟᱱᱟ ᱢᱚᱬᱮ ᱜᱚᱴᱟᱝ ᱚᱲᱟᱜ ᱨᱮᱱ ᱫᱚ ᱵᱟᱠᱚ ᱦᱤᱡᱩᱜ ᱠᱟᱱᱟ, ᱠᱤᱪᱷᱩ ᱠᱚ ᱦᱤᱡᱩᱜ ᱠᱟᱱᱟ? ᱦᱚᱸᱜᱼᱚ ᱱᱚᱣᱟ ᱡᱩᱢᱤᱫ ᱚᱠᱟ ᱞᱮᱠᱟ ᱯᱮ ᱟᱹᱭᱠᱟᱹᱣ ᱮᱫᱟ ᱟᱯᱮ? ᱯᱟᱹᱦᱤᱞ ᱞᱮᱠᱟ ᱫᱚ ᱢᱤᱫ ᱟᱲᱟᱝ ᱞᱮᱠᱷᱟᱱ ᱜᱮ ᱜᱚᱴᱟ ᱨᱮᱱ ᱡᱚᱛᱚ ᱠᱚ ᱧᱤᱨ ᱥᱩᱨᱩᱜᱼᱟ, ᱡᱚᱛᱚ ᱫᱩᱠ ᱨᱮᱭᱟᱜ ᱠᱟᱛᱷᱟ ᱠᱚ ᱩᱭᱦᱟᱹᱨᱟ᱾ ᱱᱤᱛᱚᱜ ᱞᱮᱠᱟ ᱛᱮᱫᱚ ᱚᱱᱟ ᱠᱚᱦᱚᱸ ᱧᱮᱞᱚᱜᱚᱜ ᱠᱟᱱᱟ, ᱵᱟᱝ ᱠᱚ ᱧᱤᱨ ᱜᱩᱴᱤᱭᱟᱹᱜᱼᱟ, ᱵᱟᱝ ᱠᱚ ᱟᱸᱡᱚᱢ ᱜᱩᱴᱤᱭᱟᱹᱣᱟ, ᱵᱟᱝ ᱠᱚ ᱢᱟᱱᱟᱣ ᱠᱚᱣᱟ, ᱵᱟᱝ ᱠᱚ ᱜᱩᱱᱟᱹᱣ ᱠᱚᱣᱟ ᱢᱟᱹᱡᱷᱤ ᱯᱟᱨᱟᱱᱤᱠ᱾ ᱫᱩᱠ ᱨᱮᱭᱟᱜ ᱠᱟᱛᱷᱟ ᱫᱚ ᱱᱤᱭᱟᱹ ᱜᱮ᱾ ᱦᱚᱸ ᱚᱱᱟᱢ ᱫᱤᱥᱟᱹᱭᱮᱫᱟ, ᱢᱟᱹᱡᱷᱤ ᱯᱟᱨᱟᱱᱤᱠ ᱜᱚᱰᱮᱛ ᱱᱟᱭᱠᱮ ᱠᱚ ᱦᱚᱸ ᱱᱚᱣᱟ ᱟᱹᱨᱩ ᱯᱷᱮᱨᱟᱣ ᱟᱯᱮ ᱠᱤ ᱢᱟᱜᱽ ᱢᱚᱬᱮ ᱨᱮ ᱚᱱᱠᱟᱱᱟᱜ ᱡᱟᱦᱟᱸ ᱯᱮ ᱜᱟᱞᱢᱟᱨᱟᱣᱟᱜ ᱜᱮᱭᱟ, ᱥᱮ ᱚᱠᱟ ᱞᱮᱠᱟ ᱠᱟᱛᱮ ᱱᱚᱣᱟ ᱫᱚᱯᱮ ᱵᱟᱪᱷᱟᱣ ᱠᱚᱣᱟ? ᱢᱟᱜᱽ ᱢᱩᱸᱰᱟᱹ ᱨᱮᱫᱚ ᱢᱤᱫ ᱫᱷᱟᱣ ᱡᱚᱛᱚ 16 ᱟᱱᱟ ᱪᱷᱚᱯᱚᱨ ᱵᱚᱱᱫᱤ ᱟᱛᱮᱫ ᱜᱟᱯᱟᱞ ᱢᱟᱨᱟᱣ ᱜᱮ ᱦᱩᱭᱩᱜᱼᱟ᱾ ᱢᱟ ᱦᱳ, ᱚᱠᱚᱭ ᱠᱚᱫᱚ ᱢᱟᱨᱮ ᱦᱟᱴᱟᱜ, ᱚᱠᱚᱭ ᱠᱚᱫᱚ ᱱᱟᱣᱟ ᱦᱟᱴᱟᱜ᱾ ᱚᱱᱟ ᱢᱟᱲᱟᱝ ᱨᱮ ᱡᱚᱛᱚ ᱠᱚ ᱢᱮᱱᱟ, ᱱᱚᱣᱟ ᱫᱚ ᱦᱟᱴᱟᱜ ᱫᱚ ᱵᱮᱱᱟᱣ ᱜᱮ ᱴᱷᱤᱠ ᱜᱮ ᱦᱮᱱᱟᱜᱼᱟ᱾ ᱢᱟᱹᱡᱷᱤ ᱵᱟᱵᱟ ᱠᱚ ᱡᱩᱫᱤᱭᱳ ᱠᱚ ᱢᱮᱱᱟ, ᱫᱟᱹᱦᱲᱤ ᱠᱚᱫᱚ ᱠᱤᱪᱷᱩ ᱦᱟᱢᱟᱞ ᱟᱠᱟᱫᱤᱧᱟ, ᱫᱟᱹᱦᱲᱤ ᱠᱚᱫᱚᱧ ᱵᱚᱫᱚᱞ ᱠᱮᱭᱟ᱾ ᱟᱫᱚ ᱡᱚᱛᱚ ᱠᱚᱜᱮ ᱠᱚ ᱦᱮᱸ ᱩᱥᱟᱹᱨᱟᱜᱼᱟ ᱡᱮ ᱵᱟᱝ, ᱢᱟ ᱚᱱᱟ ᱢᱟᱨᱮ ᱵᱟᱝᱜᱮ ᱦᱟᱢᱟᱞ ᱠᱟᱛᱮᱫ ᱦᱚᱸ, ᱟᱨ ᱢᱟ ᱚᱱᱟ ᱦᱟᱴᱟᱜ ᱠᱚᱜᱮ ᱵᱚᱱ ᱵᱮᱵᱚᱦᱟᱨᱟ᱾ ᱟᱫᱚᱢ ᱟᱛᱳ ᱨᱮᱫᱚ ᱯᱩᱡᱟᱹ ᱯᱟᱥᱟ ᱦᱚᱸ ᱵᱚᱱᱫᱚ ᱞᱮᱠᱟ ᱜᱮ᱾ ᱵᱚᱱᱫᱚ ᱤᱫᱤ ᱠᱟᱱᱟ᱾ ᱦᱳᱭ᱾ ᱢᱮᱱᱠᱷᱟᱱ ᱮᱱᱛᱮ ᱨᱮᱦᱚᱸ ᱟᱵᱚᱣᱟᱜ ᱥᱚᱢᱟᱡᱽ ᱨᱮᱱᱟᱜ ᱡᱟᱦᱟᱸ ᱠᱚ ᱠᱟᱹᱢᱤ ᱢᱮᱱᱟᱜᱼᱟ, ᱡᱟᱦᱟᱸ ᱫᱚ ᱵᱤᱦᱟᱹ ᱵᱟᱯᱞᱟ, ᱜᱚᱡ ᱜᱩᱨ, ᱵᱷᱟᱸᱰᱟᱱ, ᱱᱚᱣᱟ ᱠᱚᱫᱚ ᱱᱩᱠᱩ ᱢᱟᱹᱡᱷᱤ ᱜᱚᱰᱮᱛ ᱥᱮ ᱱᱩᱠᱩ ᱵᱮᱜᱚᱨ ᱫᱚ ᱡᱟᱦᱟᱱᱟᱜ ᱞᱮᱠᱟ ᱛᱮᱫᱚ ᱚᱦᱚ ᱜᱮᱛᱚ ᱠᱚ ᱠᱟᱹᱢᱤ ᱫᱟᱲᱮᱭᱟᱜ ᱛᱟᱵᱚᱱᱟ᱾ ᱯᱟᱨᱟᱱᱤᱠ ᱵᱟᱵᱟ, ᱟᱢᱮᱢ ᱞᱟᱹᱭ ᱠᱮᱫᱟ ᱮᱱᱮᱡ ᱥᱮᱨᱮᱧ ᱦᱚᱸ ᱵᱟᱹᱭ ᱵᱟᱹᱭ ᱛᱮ ᱟᱥᱳᱲ ᱤᱫᱤᱜ ᱠᱟᱱᱟ᱾ ᱟᱵᱚᱣᱟᱜ ᱥᱮᱨᱣᱟ ᱨᱮᱱᱟᱜ ᱡᱟᱦᱟᱸ ᱢᱟᱹᱡᱷᱤ ᱠᱚ, ᱜᱚᱰᱮᱛ ᱠᱚ ᱢᱟᱹᱱ ᱮᱢ ᱨᱮᱱᱟᱜ ᱠᱟᱛᱷᱟ ᱡᱟᱦᱟᱸ ᱯᱟᱹᱦᱤᱞ ᱚᱠᱟ ᱞᱮᱠᱟ ᱛᱟᱦᱮᱸ ᱠᱟᱱᱟ, ᱚᱱᱠᱟ ᱫᱚ ᱵᱟᱝ ᱦᱩᱭᱩᱜ ᱠᱟᱱ ᱞᱮᱠᱟ ᱟᱢᱮᱢ ᱫᱤᱥᱟᱹᱭᱮᱫᱟ᱾ ᱟᱫᱚ ᱦᱚᱸᱜᱼᱚ ᱱᱚᱣᱟ ᱠᱚᱫᱚ ᱚᱠᱟ ᱞᱮᱠᱟ ᱠᱟᱛᱮᱫ ᱵᱚᱱ ᱥᱟᱢᱴᱟᱣᱟ? ᱟᱵᱚ ᱡᱚᱛᱚ ᱢᱟᱹᱱᱢᱤ ᱠᱚ ᱚᱱᱟ ᱠᱚ ᱩᱭᱦᱟᱹᱨ ᱞᱟᱜᱟᱣ ᱵᱚᱱᱟ᱾ ᱡᱟᱦᱟᱸᱭ ᱦᱚᱭ ᱢᱟᱹᱱᱢᱤ ᱵᱟᱭ ᱩᱭᱦᱟᱹᱨᱟ, ᱛᱟᱦᱞᱮ ᱠᱷᱟᱡ ᱱᱚᱣᱟ ᱠᱚᱫᱚ ᱵᱟᱝ ᱵᱚᱱ ᱥᱟᱢᱴᱟᱣ ᱫᱟᱲᱮᱭᱟᱜᱼᱟ᱾ ᱱᱟᱯᱟᱭ ᱛᱮᱵᱚᱱ ᱪᱟᱪᱚ ᱠᱮᱴᱮᱡ ᱨᱮᱭᱟᱜ ᱵᱚᱱ ᱪᱮᱥᱴᱟᱭᱟ᱾ ᱪᱮᱥᱴᱟᱭᱟ᱾ ᱯᱟᱨᱟᱱᱤᱠ ᱦᱤᱥᱟᱹᱵ ᱛᱮ ᱟᱢᱟᱜ ᱩᱭᱦᱟᱹᱨ ᱵᱷᱟᱵᱽᱱᱟ ᱥᱮ ᱫᱤᱥ ᱦᱩᱫᱤᱥ? ᱤᱧᱟᱹᱜ ᱢᱚᱱᱮ ᱨᱮᱫᱚᱭ ᱢᱮᱱ ᱦᱚᱪᱚᱭᱮᱫᱟ, ᱡᱟᱹᱱᱤᱡ ᱠᱷᱟᱱ ᱡᱚᱛᱚ ᱢᱟᱹᱱᱢᱤ ᱠᱚ ᱴᱷᱤᱠ ᱵᱚᱱ ᱵᱩᱡᱽ ᱞᱮᱠᱷᱟᱡ ᱜᱮ ᱱᱚᱣᱟ ᱜᱟᱰᱟ ᱫᱚ ᱟᱲᱮᱜᱼᱟ᱾ ᱟᱨ ᱢᱤᱫ ᱦᱚᱲ ᱛᱮᱫᱚ ᱜᱟᱰᱟ ᱟᱲᱮ ᱫᱚ ᱥᱚᱢᱵᱷᱚᱵ ᱦᱚᱸ ᱵᱟᱝ ᱠᱟᱱᱟ᱾ ᱵᱟᱝ ᱠᱟᱱᱟ᱾ ᱟᱵᱚᱣᱟᱜ ᱥᱚᱢᱟᱡᱽ ᱥᱮ ᱥᱟᱶᱛᱟ ᱵᱟᱠᱷᱨᱟ ᱛᱮᱠᱚ ᱩᱭᱦᱟᱹᱨ ᱵᱷᱟᱵᱽᱱᱟᱭᱮᱫ ᱛᱟᱵᱚᱱᱟ᱾ ᱱᱩᱠᱩ ᱠᱚ ᱛᱮᱦᱮᱧ ᱟᱢ ᱡᱟᱦᱟᱸ ᱫᱤᱥ ᱦᱩᱫᱤᱥ ᱠᱚᱢ ᱮᱢ ᱠᱮᱫᱟ, ᱱᱚᱣᱟ ᱠᱚ ᱵᱟᱠᱷᱨᱟ ᱛᱮ ᱟᱨᱦᱚᱸ ᱩᱭᱦᱟᱹᱨ ᱵᱷᱟᱵᱽᱱᱟ ᱨᱮᱭᱟᱜ ᱞᱟᱹᱠᱛᱤ ᱦᱮᱱᱟᱜ ᱛᱟᱠᱚᱣᱟ᱾ ᱥᱚᱨᱮᱱ ᱜᱚᱢᱠᱮ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱟᱨᱦᱚᱸ ᱫᱚᱲᱦᱟ ᱛᱮ ᱥᱟᱨᱦᱟᱣ ᱥᱟᱶᱛᱮ ᱢᱟ ᱡᱚᱦᱟᱨ᱾ ᱢᱟ ᱡᱚᱦᱟᱨ ᱜᱮ ᱜᱚᱢᱠᱮ᱾ ᱛᱮᱦᱮᱧ ᱨᱤᱱᱤᱡ ᱯᱮᱲᱟ ᱱᱚᱣᱟ ᱦᱤᱸᱥ ᱨᱮ ᱟᱸᱡᱚᱢ ᱠᱮᱫ ᱛᱟᱵᱚᱱᱟ ᱯᱮ ᱫᱩᱨᱜᱟᱪᱚᱨᱚᱱ ᱥᱚᱨᱮᱱ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱸ ᱠᱟᱱᱟᱭ ᱨᱟᱵᱚᱱ ᱵᱟᱥᱠᱮ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱯᱮ ᱟᱸᱡᱚᱢᱟ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱠᱚᱞᱭᱟᱱᱤ ᱢᱩᱨᱢᱩ ᱟᱨ ᱥᱚᱨᱳᱡᱽᱢᱩᱱᱤ ᱥᱚᱨᱮᱱ᱾ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱚᱞᱭᱟᱱᱤ ᱢᱩᱨᱢᱩ ᱟᱨ ᱥᱚᱨᱳᱡᱽᱢᱚᱱᱤ ᱥᱚᱨᱮᱱ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾